ᱤᱧ ᱥᱮᱫ ᱠᱷᱚᱱ ᱟᱯᱮ ᱠᱚ ᱛᱟᱞᱟᱨᱮ ᱛᱤᱱᱟᱹᱜ ᱜᱟᱱ ᱢᱩᱞ ᱠᱟᱛᱷᱟ ᱠᱚ ᱫᱚᱦᱚ ᱥᱟᱱᱟᱧᱟ᱾ 1 ᱱᱚᱢᱵᱚᱨ ᱠᱟᱛᱷᱟ ᱫᱚ ᱱᱚᱣᱟ ᱡᱮ ᱦᱚᱞᱟᱧ ᱞᱟᱹᱭ ᱞᱟᱜᱼᱟ, ᱴᱟᱭᱤᱢᱥ ᱚᱯᱷ ᱤᱱᱰᱤᱭᱟ, ᱢᱟᱨᱟᱝ ᱠᱷᱚᱵᱚᱨ ᱠᱟᱜᱚᱡᱽ ᱠᱟᱱᱟ ᱤᱝᱞᱤᱥ, ᱚᱱᱟᱨᱮ ᱥᱩᱯᱨᱤᱢ ᱠᱳᱨᱴ ᱨᱮᱭᱟᱜ ᱯᱷᱟᱭᱥᱞᱟ ᱪᱷᱟᱯᱟ ᱞᱮᱱᱟ ᱡᱮ ᱡᱤᱵᱚᱱ ᱨᱮᱭᱟᱜ ᱚᱫᱷᱤᱠᱟᱨ ᱨᱟᱠᱥᱟ, ᱡᱟᱦᱟᱸ right to life with dignity ᱚᱱᱩᱪᱷᱮᱫ 21 ᱨᱮ ᱢᱮᱱᱟᱜᱼᱟ, ᱚᱱᱟ ᱠᱷᱚᱡ ᱫᱚ ᱚᱠᱟ ᱫᱷᱚᱨᱚᱢ, ᱚᱠᱟ ᱥᱚᱢᱟᱡᱽ ᱦᱚᱸ ᱵᱟᱭ ᱢᱟᱨᱟᱝᱟ᱾ ᱟᱨ ᱩᱛᱛᱚᱨ ᱯᱨᱚᱫᱮᱥ ᱥᱚᱨᱠᱟᱨᱮ ᱰᱟᱭᱨᱮᱠᱥᱚᱱ ᱮ ᱮᱢᱟᱫᱮ ᱛᱟᱦᱮᱸᱫ ᱡᱮ ᱠᱚᱨᱳᱱᱟ ᱠᱟᱞ ᱨᱮ ᱩᱛᱛᱚᱨ ᱯᱨᱚᱫᱮᱥ ᱨᱮ ᱚᱱᱮ ᱫᱟᱜ ᱜᱚᱜ ᱠᱟᱛᱮ ᱦᱟᱸᱰᱮ ᱱᱟᱰᱮ ᱠᱚ ᱥᱮᱱᱚᱜ ᱫᱚ, ᱚᱱᱟ ᱡᱟᱛᱨᱟ ᱫᱚ ᱵᱚᱱᱫᱚ ᱜᱮ ᱵᱮᱥᱚᱜᱚᱜᱼᱟ᱾ ᱟᱫᱚ ᱥᱳᱢᱵᱟᱨ ᱦᱤᱞᱳᱜ, ᱢᱟᱱᱮ ᱜᱟᱯᱟ ᱦᱩᱱᱟᱹᱝ ᱥᱩᱯᱨᱤᱢ ᱠᱳᱨᱴ ᱯᱷᱟᱭᱥᱞᱟᱭ ᱮᱢᱟ, ᱡᱩᱫᱤ ᱩᱛᱛᱚᱨ ᱯᱨᱚᱫᱮᱥ ᱥᱚᱨᱠᱟᱨ ᱵᱟᱭ ᱵᱟᱛᱟᱜ ᱠᱷᱟᱱ᱾ ᱟᱫᱚ ᱩᱛᱛᱚᱨ ᱯᱨᱚᱫᱮᱥ ᱥᱚᱨᱠᱟᱨ ᱛᱮᱦᱮᱧ ᱮ ᱜᱷᱳᱥᱱᱟ ᱠᱮᱜᱼᱟ, ᱚᱱᱟᱞᱮ ᱠᱮᱱᱥᱮᱞᱮᱜᱼᱟ᱾ ᱟᱫᱚ ᱱᱚᱣᱟ ᱛᱟᱭᱚᱢ ᱨᱮ ᱤᱧ ᱟᱯᱮ ᱠᱚ ᱞᱟᱹᱭ ᱨᱮᱭᱟᱜ ᱫᱚ ᱢᱤᱫᱴᱟᱝ ᱜᱮ ᱩᱫᱽᱫᱮᱥᱥᱚ, ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮ ᱰᱟᱸᱰᱚᱢ, ᱵᱟᱨᱚᱱ, ᱰᱟᱹᱱ ᱧᱟᱢ ᱟᱨ ᱟᱹᱰᱤ ᱞᱮᱠᱟᱱᱟᱜ ᱡᱟᱦᱟᱸ ᱚᱱᱭᱟᱭ, ᱚᱛᱛᱟᱪᱟᱨ, ᱥᱳᱥᱚᱱ ᱦᱩᱭᱩᱜ ᱠᱟᱱᱟ, ᱱᱚᱣᱟ ᱫᱚ ᱵᱷᱟᱨᱚᱛᱤᱭᱚ ᱱᱟᱜᱚᱨᱤᱠ ᱪᱮᱛᱟᱱ ᱨᱮ ᱡᱤᱣᱤᱫ ᱛᱟᱦᱮᱱ ᱨᱮᱭᱟᱜ ᱡᱟᱦᱟᱸ ᱢᱳᱣᱞᱤᱠ ᱚᱫᱷᱤᱠᱟᱨ ᱪᱮᱛᱟᱱ ᱨᱮ ᱦᱟᱢᱞᱟ ᱠᱟᱱᱟ᱾ ᱟᱨ ᱱᱚᱣᱟ ᱦᱟᱢᱞᱟ ᱫᱚ ᱟᱹᱰᱤ ᱢᱟᱨᱟᱝ ᱟᱯᱨᱟᱫᱷ ᱠᱟᱱᱟ᱾ ᱛᱚ ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱱᱚᱣᱟ ᱠᱚ ᱵᱟᱠᱚ ᱵᱟᱰᱟᱭᱟ᱾ ᱛᱚ ᱱᱚᱣᱟ ᱟᱵᱚ ᱵᱟᱰᱟᱭ ᱡᱚᱝ ᱫᱚᱨᱠᱟᱨ᱾ ᱢᱤᱫᱴᱟᱝ ᱩᱛᱛᱚᱨ ᱯᱨᱚᱫᱮᱥ ᱥᱚᱨᱠᱟᱨ ᱡᱟᱦᱟᱸ ᱨᱮ ᱦᱤᱡᱩᱜ ᱥᱮᱨᱢᱟ ᱤᱞᱮᱠᱥᱚᱱ ᱦᱩᱭᱩᱜ ᱞᱟᱹᱜᱤᱫ ᱟᱨ ᱵᱤᱡᱮᱯᱤ ᱫᱚ ᱫᱟᱲᱮ ᱨᱮᱭᱟᱜ ᱟᱡᱟᱜ ᱫᱚ ᱢᱤᱫᱴᱟᱝ ᱯᱷᱚᱨᱢᱩᱞᱟ ᱦᱤᱱᱫᱩ ᱫᱷᱚᱨᱚᱢ, ᱨᱟᱢ ᱢᱚᱱᱫᱤᱨ, ᱱᱚᱜᱼᱚ ᱱᱚᱝᱠᱟᱱᱟᱜ ᱫᱷᱟᱨᱢᱤᱠ ᱡᱟᱛᱨᱟ ᱠᱚ ᱦᱩᱭ ᱦᱚᱪᱚᱭ ᱨᱮ᱾ ᱞᱮᱠᱤᱱ ᱥᱩᱯᱨᱤᱢ ᱠᱳᱨᱴ ᱱᱩᱭ ᱣᱟᱨᱱᱤᱝ ᱞᱮᱠᱟᱭ ᱮᱢᱟᱫ ᱛᱮ ᱱᱩᱭ ᱵᱚᱛᱚᱨ ᱛᱮ ᱚᱱᱟᱭ ᱠᱮᱱᱥᱮᱞ ᱠᱮᱜᱼᱟ᱾ ᱛᱚ ᱱᱚᱣᱟ ᱠᱟᱛᱷᱟ ᱟᱯᱮ ᱠᱚ ᱵᱟᱰᱟᱭ ᱫᱚᱨᱠᱟᱨ᱾ ᱫᱚᱥᱟᱨ, ᱛᱮᱦᱮᱧ ᱢᱤᱫᱴᱟᱝ ᱟᱹᱰᱤ ᱤᱢᱯᱚᱨᱴᱮᱱᱴ ᱟᱹᱛᱩ ᱨᱮᱭᱟᱜ ᱜᱷᱚᱴᱚᱱᱟ ᱤᱫᱤ ᱠᱟᱛᱮ ᱛᱷᱚᱲᱟ ᱵᱤᱥᱛᱟᱨ ᱛᱮ, ᱯᱩᱥᱴᱟᱹᱣ ᱛᱮ ᱛᱷᱚᱲᱟ ᱤᱧ ᱟᱯᱮᱧ ᱵᱩᱡᱷᱟᱹᱣ ᱧᱚᱜ ᱯᱮᱭᱟ᱾ ᱱᱚᱣᱟ ᱟᱯᱮᱭᱟᱜ ᱢᱚᱱᱮ ᱨᱮ ᱵᱟᱠᱷᱟᱱ ᱠᱚᱯᱤ ᱨᱮ ᱱᱳᱴ ᱫᱚᱦᱚᱭ ᱯᱮ᱾ ᱡᱮᱭᱥᱮ ᱢᱚᱭᱩᱨᱵᱷᱚᱸᱡᱽ ᱡᱤᱞᱟᱹ ᱨᱮᱭᱟᱜ ᱥᱟᱨᱚᱥᱠᱚᱬᱟ ᱵᱞᱚᱠ ᱨᱮᱭᱟᱜ ᱡᱟᱢᱜᱩᱸᱰᱤᱭᱟᱹ ᱟᱹᱛᱩ ᱨᱮᱭᱟᱜ ᱜᱷᱚᱴᱚᱱᱟ ᱟᱹᱰᱤ ᱢᱟᱨᱟᱝ ᱜᱷᱚᱴᱚᱱᱟ ᱠᱟᱱᱟ, ᱢᱤᱫᱴᱟᱝ ᱠᱮᱥ ᱥᱴᱟᱰᱤ ᱨᱮᱭᱟᱜ ᱜᱷᱚᱴᱚᱱᱟ᱾ ᱛᱚ ᱴᱷᱤᱠ ᱚᱱᱠᱟ ᱜᱮ ᱟᱨᱦᱚᱸ ᱢᱤᱫᱴᱟᱝ ᱢᱚᱭᱩᱨᱵᱷᱚᱸᱡᱽ ᱡᱤᱞᱟᱹ ᱨᱮᱭᱟᱜ ᱜᱮ ᱵᱟᱝᱨᱤᱯᱚᱥᱤ ᱵᱞᱚᱠ ᱨᱮᱭᱟᱜ ᱫᱩᱫᱷᱤᱭᱟᱹᱥᱳᱞ ᱟᱹᱛᱩ ᱨᱮᱭᱟᱜ ᱜᱷᱚᱴᱚᱱᱟ᱾ ᱫᱩᱫᱷᱤᱭᱟᱹᱥᱳᱞ ᱟᱹᱛᱩ, ᱦᱚᱞᱟ ᱚᱱᱟ ᱫᱩᱫᱷᱤᱭᱟᱹᱥᱳᱞ ᱟᱹᱛᱩ ᱨᱮ ᱟᱵᱚ ᱥᱮᱸᱜᱮᱞ ᱨᱮᱱ ᱟᱹᱭᱩᱨᱤᱭᱟᱹ ᱠᱚᱣᱟᱜ ᱜᱚᱲᱚ ᱛᱮ ᱡᱩᱢᱤᱫ ᱛᱷᱟᱱ ᱦᱚᱸ ᱵᱮᱨᱮᱫ ᱮᱱᱟ, ᱥᱮᱸᱜᱮᱞ ᱢᱟᱹᱡᱷᱤ ᱦᱚᱸ ᱢᱤᱫ ᱦᱚᱲ ᱠᱚ ᱵᱮᱨᱮᱫ ᱠᱮᱫᱮᱭᱟ, ᱟᱨ ᱯᱮᱭᱟ ᱯᱚᱨᱤᱵᱟᱨ ᱥᱮᱸᱜᱮᱞ ᱥᱚᱢᱟᱡᱽ ᱨᱮᱠᱚ ᱥᱟᱢᱤᱞ ᱠᱮᱫ ᱠᱚᱣᱟ᱾ ᱛᱚ ᱱᱚᱣᱟ ᱫᱩᱫᱷᱤᱭᱟᱹᱥᱳᱞ ᱟᱹᱛᱩ ᱨᱮᱫᱚ 16 ᱯᱚᱨᱤᱵᱟᱨ ᱜᱮ ᱴᱳᱴᱟᱞ ᱨᱮ ᱢᱮᱱᱟᱜ ᱠᱚᱣᱟ᱾ 16 ᱠᱷᱚᱡ 10 ᱯᱚᱨᱤᱵᱟᱨ ᱫᱚ ᱚᱞᱨᱮᱰᱤ ᱠᱷᱨᱤᱥᱴᱟᱱ ᱪᱮ ᱤᱥᱟᱹᱭ ᱠᱚ ᱵᱮᱱᱟᱣ ᱮᱱᱟ᱾ ᱪᱮᱫᱟᱜ ᱠᱚ ᱤᱥᱟᱹᱭ ᱮᱱᱟ? ᱛᱚ ᱚᱱᱟ ᱟᱹᱛᱩ ᱨᱤᱱᱤᱡ ᱢᱟᱹᱡᱷᱤ ᱵᱟᱵᱟ ᱟᱨ ᱛᱤᱱᱟᱹᱜ ᱜᱟᱱ ᱦᱚᱲ ᱠᱷᱟᱹᱲᱤ ᱢᱟᱹᱲᱤ ᱠᱟᱛᱮ ᱚᱡᱷᱟ ᱜᱩᱱᱤ ᱴᱷᱮᱱ ᱡᱟᱹᱱᱩ ᱩᱰᱩᱠ ᱠᱮᱜᱼᱟ ᱡᱮ ᱱᱩᱠᱩ 10 ᱯᱚᱨᱤᱵᱟᱨ ᱴᱷᱮᱱ ᱫᱚ ᱠᱤᱥᱟᱹᱬ ᱵᱚᱸᱜᱟ ᱢᱮᱱᱟᱭᱟ᱾ ᱤᱱᱟᱹᱠᱷᱟᱱ ᱱᱩᱠᱩ ᱫᱚ ᱟᱹᱛᱩ ᱠᱷᱚᱡ ᱠᱚ ᱵᱟᱦᱤᱥᱠᱨᱤᱛ ᱠᱚᱣᱟ, ᱵᱟᱰ ᱠᱚᱣᱟ᱾ ᱟᱫᱚ ᱠᱚ ᱵᱟᱰ ᱠᱮᱫ ᱠᱚ ᱠᱷᱟᱱ ᱩᱱᱠᱩ ᱫᱚ ᱡᱮᱛᱮ ᱠᱷᱨᱤᱥᱴᱟᱱ ᱠᱚ ᱵᱮᱱᱟᱣ ᱮᱱᱟ᱾ ᱛᱚ ᱩᱭᱦᱟᱹᱨ ᱯᱮ, 16 ᱯᱚᱨᱤᱵᱟᱨ ᱠᱷᱚᱡ 10 ᱯᱚᱨᱤᱵᱟᱨ ᱫᱚᱠᱚ ᱠᱷᱨᱤᱥᱴᱟᱱ ᱮᱱᱟ᱾ ᱠᱤᱥᱟᱹᱬ ᱵᱚᱸᱜᱟ ᱚᱠᱚᱭ ᱪᱚ ᱨᱩᱢ ᱠᱟᱛᱮ ᱚᱰᱚᱠ ᱟᱫ ᱠᱚᱣᱟᱭ᱾ ᱟᱨ ᱢᱤᱫᱴᱟᱝ ᱯᱚᱨᱤᱵᱟᱨ ᱫᱚ ᱦᱩᱱᱟᱹᱝ ᱠᱷᱨᱤᱥᱴᱟᱱ ᱵᱮᱱᱟᱜ ᱞᱟᱹᱜᱤᱫ ᱮ ᱥᱟᱯᱲᱟᱣ ᱴᱷᱤᱠ ᱞᱮᱱᱟ᱾ ᱟᱫᱚ ᱩᱱᱤ ᱫᱚ ᱟᱵᱚᱨᱮᱱ ᱥᱮᱸᱜᱮᱞ ᱱᱮᱛᱟ ᱠᱚ ᱢᱟᱫᱽᱫᱷᱚᱢ ᱛᱮ ᱥᱩᱪᱱᱟ ᱠᱚ ᱮᱢᱟᱫ ᱯᱮᱭᱟ, ᱟᱢ ᱫᱚ ᱟᱞᱚᱢ ᱠᱷᱨᱤᱥᱴᱟᱱᱚᱜᱼᱟ, ᱥᱮᱸᱜᱮᱞ ᱥᱚᱢᱟᱡᱽ ᱥᱟᱞᱟᱜ ᱡᱚᱲᱟᱜ ᱢᱮ᱾ ᱱᱚᱰᱮ ᱫᱚ ᱠᱤᱥᱟᱹᱬ ᱵᱚᱸᱜᱟ ᱠᱚ, ᱰᱟᱹᱱ ᱵᱚᱸᱜᱟ ᱠᱚ, ᱨᱩᱢᱩᱜ ᱠᱚ, ᱵᱩᱞᱩᱜ ᱠᱚ, ᱰᱟᱸᱰᱚᱢ ᱠᱚᱫᱚ ᱵᱚᱱᱫᱚ ᱜᱮᱭᱟ᱾ ᱟᱫᱚ ᱩᱱᱤ ᱫᱚ ᱛᱮᱦᱮᱧ ᱚᱱᱟ ᱫᱩᱫᱷᱤᱭᱟᱹᱥᱚᱞ ᱟᱛᱩ ᱨᱮ ᱡᱟᱦᱟᱸ ᱡᱩᱢᱤᱫ ᱛᱷᱟᱱ ᱵᱮᱨᱮᱫ ᱟᱠᱟᱱᱟ, ᱚᱸᱰᱮ ᱡᱩᱢᱤᱫ ᱵᱟᱠᱷᱮᱬ ᱨᱮ ᱥᱟᱢᱤᱞᱮ ᱦᱮᱡ ᱮᱱᱟ᱾ ᱢᱟᱱᱮ ᱩᱱᱤ ᱫᱚ ᱠᱷᱨᱤᱥᱴᱟᱱ ᱥᱮᱫ ᱫᱚ ᱵᱟᱭ ᱥᱮᱱ ᱞᱮᱱᱟ᱾ ᱤᱱᱟᱹᱠᱷᱟᱱ ᱯᱮᱭᱟ ᱯᱚᱨᱤᱵᱟᱨ ᱢᱟ ᱦᱚᱞᱟ ᱥᱮᱸᱜᱮᱞ ᱥᱟᱞᱟᱜ ᱠᱚ ᱥᱟᱢᱤᱞ ᱞᱮᱱᱟ, ᱟᱨ ᱩᱱᱠᱩ ᱯᱮᱭᱟ ᱯᱚᱨᱤᱵᱟᱨ ᱠᱷᱚᱡ ᱜᱮ ᱯᱷᱟᱹᱜᱩᱨᱟᱢ ᱴᱩᱰᱩ ᱥᱮᱸᱜᱮᱞ ᱢᱟᱹᱡᱷᱤ ᱞᱮᱠᱟᱛᱮ ᱦᱚᱞᱟ ᱵᱟᱪᱷᱟᱣ ᱦᱩᱭ ᱞᱮᱱᱟ᱾ ᱟᱫᱚ ᱤᱱᱟᱹ ᱠᱷᱟᱱ ᱱᱩᱭ ᱟᱨ ᱢᱤᱫᱴᱟᱝ ᱯᱚᱨᱤᱵᱟᱨ ᱯᱮᱭᱟ ᱥᱟᱞᱟᱜ ᱮ ᱡᱚᱲᱟᱣ ᱮᱱ ᱠᱷᱟᱱ ᱯᱩᱱᱭᱟ ᱯᱚᱨᱤᱵᱟᱨ ᱠᱚ ᱦᱩᱭᱱᱟ ᱥᱮᱸᱜᱮᱞ ᱯᱚᱨᱤᱵᱟᱨ᱾ ᱛᱚ ᱩᱭᱦᱟᱹᱨ ᱯᱮ, 10 ᱯᱚᱨᱤᱵᱟᱨ ᱠᱚ ᱠᱷᱨᱤᱥᱴᱟᱱ ᱮᱱᱟ, ᱯᱩᱱᱭᱟ ᱯᱚᱨᱤᱵᱟᱨ ᱠᱚ ᱥᱮᱸᱜᱮᱞ ᱥᱚᱢᱟᱡᱽ ᱥᱟᱞᱟᱜ ᱠᱚ ᱜᱟᱛᱮᱭᱮᱱᱟ᱾ ᱤᱱᱟᱹᱠᱷᱟᱱ ᱥᱟᱨᱮᱡ ᱮᱱᱟ ᱠᱤᱱ ᱵᱟᱨᱭᱟ ᱯᱚᱨᱤᱵᱟᱨ ᱜᱮ᱾ ᱟᱨ ᱵᱟᱨᱭᱟ ᱯᱚᱨᱤᱵᱟᱨ ᱨᱮᱫᱚ ᱩᱱᱤ ᱢᱤᱫᱴᱟᱝ ᱵᱩᱞ ᱢᱟᱹᱡᱷᱤ, ᱢᱩᱨᱩᱠ ᱢᱟᱹᱡᱷᱤ, ᱢᱟᱨᱮ ᱢᱟᱹᱡᱷᱤ, ᱩᱱᱤᱭᱟᱜ ᱠᱟᱨᱚᱱ ᱛᱮ ᱚᱱᱟ ᱟᱹᱛᱩ ᱠᱷᱚᱡ ᱫᱚ ᱴᱷᱤᱠᱟᱹᱭ ᱯᱮ, ᱟᱫᱷᱟ ᱠᱷᱚᱡ ᱰᱷᱮᱨ ᱦᱚᱲ ᱢᱟᱠᱚ ᱠᱷᱨᱤᱥᱴᱟᱱ ᱴᱷᱤᱠ ᱠᱟᱱᱟ, ᱟᱨ ᱵᱟᱹᱠᱤ ᱵᱟᱧᱪᱟᱜ ᱞᱟᱹᱜᱤᱫ ᱟᱵᱚᱣᱟᱜ ᱥᱮᱸᱜᱮᱞ ᱥᱚᱢᱟᱡᱽ ᱥᱟᱞᱟᱜ ᱠᱚ ᱜᱟᱛᱮᱭᱮᱱᱟ᱾ ᱱᱤᱛ ᱵᱟᱰᱟᱭᱚᱜ ᱠᱟᱱᱟ ᱡᱮ ᱵᱟᱨᱭᱟ ᱯᱚᱨᱤᱵᱟᱨ ᱠᱤᱱ ᱥᱟᱨᱮᱡ ᱟᱠᱟᱱᱟ, ᱚᱱᱟᱨᱮ ᱩᱱᱤ ᱵᱩᱞ ᱢᱟᱹᱡᱷᱤ ᱦᱚᱸ ᱢᱮᱱᱟᱭᱟ ᱟᱨ ᱢᱤᱫᱴᱟᱝ ᱯᱚᱨᱤᱵᱟᱨ᱾ ᱟᱫᱚ ᱱᱩᱠᱤᱱ ᱠᱤᱱ ᱵᱤᱪᱟᱹᱨᱮᱜᱼᱟ ᱡᱮ ᱟᱞᱟᱝ ᱦᱚᱸ ᱡᱮᱭᱥᱮ ᱱᱟᱨᱟᱱ ᱢᱩᱨᱢᱩ, ᱵᱟᱨᱤᱯᱚᱫᱟ ᱡᱳᱱᱟᱞ ᱦᱮᱰ, ᱤᱧ ᱛᱮᱦᱮᱧ ᱯᱷᱳᱱ ᱨᱮ ᱞᱟᱹᱭ ᱟᱹᱫᱤᱧᱟ ᱡᱮ ᱩᱱᱠᱤᱱ ᱦᱚᱸᱠᱤᱱ ᱵᱤᱪᱟᱹᱨᱮᱜᱼᱟ, ᱟᱞᱟᱝ ᱦᱚᱸ ᱥᱮᱸᱜᱮᱞ ᱥᱚᱢᱟᱡᱽ ᱥᱟᱞᱟᱜ ᱜᱮᱞᱟᱝ ᱢᱮᱥᱟᱜᱼᱟ᱾ ᱟᱫᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ ᱡᱮ ᱢᱩᱨᱩᱠ ᱢᱟᱹᱡᱷᱤ ᱠᱟᱨᱚᱱ ᱛᱮ, ᱢᱟᱨᱮ ᱢᱟᱹᱡᱷᱤ ᱠᱟᱨᱚᱱ ᱛᱮ, ᱵᱩᱞᱩᱜ ᱢᱟᱹᱡᱷᱤ ᱠᱚ ᱠᱟᱨᱚᱱ ᱛᱮ ᱦᱚᱲ ᱠᱚ ᱟᱫ ᱪᱟᱵᱟᱜ ᱠᱟᱱ ᱨᱮᱦᱚᱸ ᱰᱟᱸᱰᱚᱢ ᱵᱟᱨᱚᱱ, ᱰᱟᱹᱱ ᱯᱟᱱᱛᱮ, ᱠᱤᱥᱟᱹᱬ ᱵᱚᱸᱜᱟ ᱯᱟᱱᱛᱮ ᱠᱚᱫᱚ ᱵᱟᱭ ᱪᱟᱵᱟᱜ ᱠᱟᱱᱟ᱾ ᱟᱫᱚ ᱱᱚᱣᱟ ᱜᱷᱚᱴᱚᱱᱟ ᱛᱮᱦᱚᱸ ᱫᱩᱫᱷᱤᱭᱟᱹᱥᱚᱞ ᱟᱹᱛᱩ, ᱵᱟᱝᱨᱤᱯᱩᱥᱤ ᱵᱞᱚᱠ, ᱢᱚᱭᱩᱨᱵᱷᱚᱸᱡᱽ ᱡᱤᱞᱟ, ᱩᱰᱤᱥᱟ ᱨᱮᱭᱟᱜ ᱜᱷᱚᱴᱚᱱᱟ ᱛᱮ ᱱᱚᱣᱟ ᱯᱨᱚᱢᱟᱱᱤᱛᱚᱜ ᱠᱟᱱᱟ ᱡᱮ ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ, ᱢᱟᱨᱮ ᱵᱮᱵᱚᱥᱛᱷᱟ, ᱵᱚᱝᱥᱚ ᱯᱚᱨᱚᱢᱯᱚᱨᱟ ᱵᱮᱵᱚᱥᱛᱷᱟ ᱛᱮ ᱟᱵᱚᱣᱟᱜ ᱥᱚᱢᱟᱡᱽ ᱫᱚ ᱜᱩᱡᱩᱜ ᱠᱟᱱ ᱜᱮᱭᱟ᱾ ᱱᱩᱠᱩ ᱜᱮ ᱥᱚᱢᱟᱡᱽ ᱠᱚ ᱜᱚᱡᱮᱜᱼᱟ᱾ ᱟᱫᱚ ᱱᱚᱣᱟ ᱜᱷᱚᱴᱚᱱᱟ ᱡᱟᱦᱟᱸ ᱟᱯᱮᱧ ᱞᱟᱹᱭᱟᱫ ᱯᱮᱭᱟ, ᱱᱚᱣᱟ ᱛᱟᱵᱚ ᱚᱞ ᱫᱚᱦᱚᱭ ᱫᱚᱨᱠᱟᱨ, ᱦᱚᱲ ᱠᱚ ᱞᱟᱹᱭ ᱟᱠᱚ ᱫᱚᱨᱠᱟᱨ ᱡᱮ ᱫᱩᱫᱷᱤᱭᱟᱹᱥᱳᱞ ᱟᱹᱛᱩ, ᱵᱟᱝᱨᱤᱯᱚᱥᱤ ᱵᱞᱚᱠ, ᱢᱚᱭᱩᱨᱵᱷᱚᱸᱡᱽ ᱡᱤᱞᱟᱹ, ᱩᱲᱤᱥᱥᱟ ᱨᱮ ᱱᱚᱜᱼᱚ ᱱᱚᱝᱠᱟ ᱜᱷᱚᱴᱚᱱᱟ᱾ ᱟᱨ ᱱᱚᱜᱼᱚᱭ ᱦᱚᱞᱟ ᱢᱟᱦᱱᱫᱮᱨᱟᱜ ᱜᱷᱚᱴᱚᱱᱟ, 17 ᱛᱟᱹᱨᱤᱠᱷ ᱡᱩᱢᱤᱫ ᱛᱷᱟᱱ ᱵᱮᱱᱟᱣ ᱮᱱᱟ, ᱦᱚᱞᱟ ᱜᱮ 17᱾ ᱯᱮᱭᱟ ᱯᱚᱨᱤᱵᱟᱨ ᱟᱵᱚᱣᱟᱜ ᱥᱮᱸᱜᱮᱞ ᱨᱮᱠᱚ ᱢᱮᱥᱟᱭᱮᱱᱟ᱾ ᱩᱱᱠᱩ ᱛᱟᱞᱟ ᱠᱷᱚᱡ ᱢᱤᱫ ᱦᱚᱲ ᱯᱷᱟᱹᱜᱩᱨᱟᱢ ᱴᱩᱰᱩ ᱥᱮᱸᱜᱮᱞ ᱢᱟᱹᱡᱷᱤ ᱱᱤᱭᱩᱠᱛ ᱮᱱᱟᱭ᱾ ᱛᱮᱦᱮᱧ ᱪᱳᱣᱛᱷᱟ ᱯᱚᱨᱤᱵᱟᱨ ᱢᱤᱫ ᱞᱮᱠᱟ ᱫᱚᱭ ᱢᱮᱥᱟᱭᱮᱱᱟ, ᱡᱟᱦᱟᱸᱭ ᱠᱷᱨᱤᱥᱴᱟᱱᱮ ᱵᱮᱱᱟᱣ ᱠᱚᱜᱼᱟ ᱦᱩᱱᱟᱹᱝ᱾ ᱟᱨ ᱱᱚᱣᱟ ᱦᱚᱸ ᱱᱤᱛ ᱜᱟᱞᱢᱟᱨᱟᱣ ᱪᱟᱞᱟᱜ ᱠᱟᱱᱟ ᱡᱮ ᱩᱱᱠᱩ 10 ᱯᱚᱨᱤᱵᱟᱨ ᱡᱟᱦᱟᱸᱭ ᱠᱚ ᱠᱷᱨᱤᱥᱴᱟᱱ ᱟᱠᱟᱱᱟ, ᱩᱱᱠᱩ ᱟᱵᱚ ᱥᱮᱫ ᱵᱚ ᱟᱹᱜᱩ ᱨᱩᱣᱟᱹᱲ ᱠᱚᱣᱟ ᱟᱨ ᱵᱚ ᱞᱟᱹᱭ ᱟᱠᱚᱣᱟ ᱡᱮ ᱰᱟᱹᱱ ᱵᱚᱸᱜᱟ, ᱵᱤᱥᱟᱹᱲ ᱵᱚᱸᱜᱟ, ᱨᱩᱢᱩᱜ ᱵᱩᱞᱩᱜ ᱰᱟᱸᱰᱚᱢ, ᱱᱚᱣᱟ ᱠᱚᱫᱚ ᱟᱹᱫᱤᱵᱟᱹᱥᱤ ᱥᱮᱸᱜᱮᱞ ᱚᱵᱷᱤᱭᱟᱱ ᱪᱮ ᱥᱮᱸᱜᱮᱞ ᱥᱚᱢᱟᱡᱽ ᱨᱮᱫᱚ ᱢᱟᱱᱟ ᱜᱮᱭᱟ᱾ ᱛᱚ ᱱᱚᱣᱟ ᱢᱤᱫᱴᱟᱝ ᱠᱟᱛᱷᱟ ᱟᱯᱮ ᱠᱚ ᱤᱧ ᱥᱮᱫ ᱠᱷᱚᱡ ᱵᱟᱰᱟᱭ ᱡᱚᱝ ᱞᱮᱠᱟ, ᱛᱟᱠᱤ ᱮᱴᱟᱜ ᱦᱚᱲ ᱠᱚᱯᱮ ᱞᱟᱹᱭ ᱫᱟᱲᱮᱭᱟᱠᱚᱣᱟ᱾ ᱛᱮᱥᱟᱨ, ᱤᱧ ᱥᱮᱫ ᱠᱷᱚᱡ ᱨᱤᱯᱳᱨᱴᱤᱝ ᱡᱮ ᱱᱤᱛ ᱜᱮ 5:30 ᱵᱟᱡᱟ ᱠᱷᱚᱡ 7:30 ᱵᱟᱡᱟ ᱦᱟᱹᱵᱤᱡ ᱤᱧᱟᱹᱜ ᱠᱟᱫᱢᱟ ᱡᱟᱢᱥᱮᱫᱽᱯᱩᱨ ᱱᱤᱣᱟᱥ ᱨᱮ ᱟᱹᱫᱤᱵᱟᱹᱥᱤ ᱵᱷᱩᱢᱤᱡᱽ ᱢᱩᱱᱰᱟ ᱥᱚᱢᱟᱡᱽ ᱨᱤᱱ ᱡᱷᱟᱲᱠᱷᱚᱸᱰ ᱯᱚᱱᱚᱛ ᱨᱤᱱ ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱴᱨᱮᱡᱟᱨᱟᱨ ᱟᱨ ᱢᱤᱫᱴᱟᱝ ᱯᱷᱚᱨᱮᱥᱴ ᱵᱤᱵᱷᱟᱜᱽ ᱨᱤᱱᱤᱡ ᱚᱯᱷᱤᱥᱟᱨ, ᱧᱩᱛᱩᱢ ᱛᱟᱠᱚ ᱡᱚᱭᱥᱤᱝ ᱵᱷᱩᱢᱤᱡᱽ, ᱢᱮᱭᱟᱞᱟᱞ ᱥᱚᱨᱫᱟᱨ, ᱢᱟᱫᱟᱱ ᱥᱤᱝ ᱢᱩᱱᱰᱟ ᱟᱨ ᱵᱤᱨᱮᱱᱫᱚᱨ ᱥᱤᱝ ᱥᱚᱨᱫᱟᱨ᱾ ᱱᱩᱠᱩ ᱠᱚ ᱦᱮᱡ ᱞᱮᱱᱟ᱾ ᱤᱧ ᱱᱩᱠᱩ ᱱᱚᱣᱟ ᱜᱤᱧ ᱵᱩᱡᱷᱟᱹᱣᱟᱫ ᱠᱚᱣᱟ ᱡᱮ ᱟᱞᱮ ᱟᱹᱫᱤᱵᱟᱹᱥᱤ ᱥᱟᱱᱛᱟᱞ ᱥᱚᱢᱟᱡᱽ ᱨᱮᱞᱮ ᱧᱟᱢ ᱚᱰᱚᱠ ᱟᱠᱟᱫᱼᱟ ᱵᱤᱢᱟᱨᱤ ᱨᱮᱭᱟᱜ ᱨᱮᱦᱮᱫ, ᱟᱨ ᱚᱱᱟ ᱫᱚ ᱠᱟᱱᱟ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ᱾ ᱫᱚᱥᱟᱨ ᱨᱮᱦᱮᱫ ᱜᱩᱡᱩᱜ ᱨᱮᱭᱟᱜ ᱦᱟᱺᱰᱤ ᱯᱟᱹᱨᱣᱟᱹ ᱪᱟᱠᱷᱱᱟ ᱨᱮᱭᱟᱜ ᱵᱮᱵᱚᱥᱛᱷᱟ, ᱟᱨ ᱛᱮᱥᱟᱨ ᱨᱮᱦᱮᱫ ᱫᱚ ᱦᱟᱺᱰᱤ ᱯᱟᱹᱨᱣᱟᱹ ᱪᱟᱠᱷᱱᱟ ᱛᱮ ᱴᱟᱠᱟ ᱯᱩᱭᱥᱟᱹ ᱠᱚᱛᱮ ᱵᱷᱳᱴ ᱠᱤᱨᱤᱧ ᱟᱹᱠᱷᱨᱤᱧ᱾ ᱟᱫᱚ ᱱᱚᱣᱟ ᱯᱮᱭᱟ ᱵᱟᱹᱲᱤᱡ ᱵᱮᱵᱚᱥᱛᱷᱟ, ᱥᱤᱥᱴᱮᱢ, ᱡᱩᱫᱤ ᱵᱟᱵᱚ ᱪᱟᱵᱟᱭᱟ, ᱤᱱᱟᱹᱠᱷᱟᱱ ᱟᱵᱚ ᱵᱚ ᱪᱟᱵᱟᱜᱼᱟ᱾ ᱛᱚ ᱟᱯᱮ ᱵᱷᱩᱢᱤᱡᱽ ᱥᱚᱢᱟᱡᱽ ᱨᱮ ᱱᱚᱣᱟ ᱵᱤᱢᱟᱨᱤ ᱢᱮᱱᱟᱜᱼᱟ ᱪᱮ ᱵᱟᱝᱜᱮ? ᱟᱫᱚ ᱠᱚ ᱢᱮᱱ ᱠᱮᱜᱼᱟ, ᱯᱩᱨᱟᱹ ᱱᱚᱣᱟ ᱵᱤᱢᱟᱨᱤ ᱟᱞᱮᱭᱟᱜ ᱦᱚᱸ ᱢᱮᱱᱟᱜᱼᱟ᱾ ᱟᱫᱚ ᱩᱱᱠᱩᱧ ᱵᱩᱡᱷᱟᱹᱣ ᱠᱮᱫ ᱠᱚᱣᱟ, ᱟᱯᱮ ᱱᱚᱣᱟ ᱵᱤᱢᱟᱨᱤ ᱪᱟᱵᱟᱭ ᱞᱟᱹᱜᱤᱫ ᱟᱯᱮᱭᱟᱜ ᱡᱟᱦᱟᱸ ᱡᱷᱟᱲᱠᱷᱚᱸᱰ ᱥᱴᱮᱴ ᱵᱷᱩᱢᱤᱡᱽ ᱢᱩᱱᱰᱟ ᱠᱚᱢᱤᱴᱤ ᱢᱮᱱᱟᱜᱼᱟ, ᱵᱤᱪᱟᱹᱨ ᱯᱮ ᱟᱨ ᱟᱯᱮ ᱨᱮᱱ ᱯᱚᱫᱟᱫᱷᱤᱠᱟᱨᱤ ᱠᱚ, ᱠᱟᱹᱢᱤᱭᱟᱹ ᱠᱚ ᱥᱟᱞᱟᱜ ᱱᱚᱣᱟ ᱪᱟᱨᱪᱟᱭ ᱯᱮ᱾ ᱟᱨ ᱟᱵᱚᱣᱟᱜ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱮᱱᱴᱤᱭᱟᱨ ᱵᱮᱱᱟᱣ ᱨᱮᱭᱟᱜ ᱯᱟᱢᱯᱞᱮᱴ ᱦᱚᱸᱧ ᱮᱢᱟᱫ ᱠᱚᱣᱟ᱾ ᱟᱫᱚ ᱩᱱᱠᱩ ᱢᱤᱫ ᱞᱮᱠᱟ ᱫᱚ ᱟᱹᱰᱤ ᱜᱚᱨᱚᱡᱽ ᱛᱮ ᱵᱩᱡᱷᱟᱹᱣ ᱠᱟᱛᱮ ᱱᱚᱣᱟ ᱠᱚ ᱴᱷᱤᱠᱟᱹ ᱠᱮᱜᱼᱟ ᱡᱮ ᱟᱵᱚ ᱵᱷᱩᱢᱤᱡᱽ ᱥᱚᱢᱟᱡᱽ ᱨᱮᱦᱚᱸ ᱱᱚᱣᱟ ᱡᱤᱱᱤᱥ ᱡᱩᱫᱤ ᱵᱟᱵᱚ ᱥᱩᱫᱷᱟᱹᱨᱟ, ᱤᱱᱟᱹᱠᱷᱟᱱ ᱚᱞ ᱯᱟᱲᱦᱟᱣ ᱠᱟᱛᱮ, ᱱᱚᱠᱨᱤ ᱪᱟᱹᱠᱨᱤ ᱠᱟᱛᱮ ᱦᱚᱸ ᱱᱚᱣᱟ ᱥᱚᱢᱟᱡᱽ ᱫᱚ ᱚᱱᱠᱟᱜᱮ ᱰᱟᱹᱱ ᱵᱷᱩᱛ ᱛᱟᱞᱟᱨᱮ ᱛᱟᱦᱮᱱᱟ, ᱰᱟᱸᱰᱚᱢ ᱵᱟᱨᱚᱱ ᱨᱮ, ᱨᱩᱢᱩᱜ ᱵᱩᱞᱩᱜ ᱨᱮ, ᱟᱨ ᱦᱟᱺᱰᱤ ᱯᱟᱹᱨᱣᱟᱹ ᱪᱟᱠᱷᱱᱟ ᱨᱮᱜᱮ ᱵᱷᱳᱴ ᱠᱤᱨᱤᱧ ᱟᱹᱠᱷᱨᱤᱧ ᱨᱮ᱾ ᱤᱱᱟᱹ ᱛᱟᱭᱚᱢ ᱟᱨ ᱢᱤᱫ ᱵᱟᱨ ᱠᱟᱛᱷᱟ ᱤᱧ ᱟᱯᱮ ᱞᱟᱹᱭ ᱥᱟᱱᱟᱧᱟ᱾ ᱟᱵᱚ ᱱᱤᱛ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ, ᱠᱷᱟᱥᱠᱟᱨ ᱯᱟᱸᱪ ᱨᱟᱡᱽ ᱨᱮ ᱥᱟᱱᱛᱟᱞ ᱥᱚᱢᱟᱡᱽ ᱠᱚ ᱛᱟᱞᱟᱨᱮ ᱟᱵᱚᱣᱟᱜ ᱠᱟᱹᱢᱤ ᱨᱮᱭᱟᱜ ᱤᱢᱯᱮᱠᱴ ᱯᱟᱲᱟᱜ ᱠᱟᱱᱟ᱾ ᱡᱮᱭᱥᱮ ᱡᱷᱟᱲᱜᱨᱟᱢ ᱨᱮᱭᱟᱜ ᱡᱟᱢᱵᱚᱱᱤ ᱛᱷᱟᱱᱟ ᱨᱮ ᱵᱟᱨ ᱦᱚᱲ ᱠᱤᱱ ᱨᱩᱢ ᱞᱮᱱᱟ ᱟᱨ ᱢᱤᱫ ᱦᱚᱲ ᱠᱤᱱ ᱰᱟᱹᱱ ᱠᱤᱱ ᱰᱤᱠᱞᱮᱭᱟᱨ ᱞᱮᱫᱮᱭᱟ, ᱩᱱᱠᱤᱱ ᱫᱚ ᱱᱤᱛᱚᱜ ᱡᱮᱞ ᱠᱚ ᱵᱷᱮᱡᱟ ᱠᱮᱫ ᱠᱤᱱᱟ, ᱠᱮᱥ ᱮᱦᱚᱵ ᱮᱱᱟ᱾ ᱟᱫᱚ ᱚᱱᱟ ᱠᱷᱚᱵᱚᱨ ᱯᱟᱥᱱᱟᱣ ᱮᱱ ᱠᱷᱟᱱ ᱦᱚᱲ ᱱᱤᱛ ᱠᱚ ᱵᱤᱪᱟᱹᱨᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱛᱷᱟᱱᱟ ᱨᱮ ᱚᱞ ᱠᱟᱛᱮ ᱠᱚ ᱮᱢᱮᱜᱼᱟ, ᱰᱟᱹᱱ ᱮᱢ ᱢᱮᱱ ᱟᱠᱟᱫ ᱠᱷᱟᱱ ᱡᱮᱞ ᱠᱚ ᱵᱷᱮᱡᱟ ᱠᱟᱱᱟ᱾ ᱚᱱᱠᱟᱜᱮ ᱰᱟᱸᱰᱚᱢ ᱵᱟᱨᱚᱱ ᱦᱚᱸᱢ ᱞᱟᱜᱟᱣ ᱟᱠᱟᱫ ᱠᱷᱟᱱ ᱛᱷᱟᱱᱟ ᱨᱮᱠᱚ ᱚᱞᱮᱜᱼᱟ, ᱡᱮᱞ ᱠᱚ ᱵᱷᱮᱡᱟ ᱠᱟᱱᱟ, ᱵᱟᱠᱷᱟᱱ ᱠᱮᱥᱚᱜ ᱠᱟᱱᱟ᱾ ᱟᱫᱚ ᱱᱚᱣᱟ ᱨᱮᱭᱟᱜ ᱯᱨᱚᱵᱷᱟᱵᱽ ᱡᱮᱛᱮ ᱥᱮᱫ ᱯᱟᱥᱱᱟᱜ ᱠᱟᱱᱟ᱾ ᱞᱮᱠᱤᱱ ᱟᱵᱚ ᱱᱤᱛ ᱡᱷᱟᱲᱠᱷᱚᱸᱰ ᱨᱟᱡᱽ ᱪᱮᱛᱟᱱ ᱨᱮᱵᱚ ᱵᱤᱪᱟᱹᱨᱮᱜᱼᱟ ᱞᱟᱜᱟᱛᱟᱨ, ᱡᱮ ᱡᱷᱟᱲᱠᱷᱚᱸᱰ ᱨᱟᱡᱽ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ᱾ ᱱᱚᱣᱟ ᱜᱟᱲ ᱫᱷᱟᱥᱟᱣ ᱟᱠᱟᱱ ᱠᱷᱟᱱ, ᱵᱤᱦᱟᱨ, ᱵᱟᱝᱜᱟᱞ, ᱩᱲᱤᱥᱥᱟ, ᱟᱥᱟᱢ ᱪᱮ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱟᱹᱫᱤᱵᱟᱹᱥᱤ, ᱢᱟᱱᱮ ᱟᱵᱚ ᱥᱟᱱᱛᱟᱞ ᱡᱟᱦᱟᱸᱭ ᱡᱟᱹᱛᱤ ᱠᱷᱚᱡ ᱵᱚ ᱰᱷᱮᱨᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱮᱛᱮᱭᱟᱜ ᱫᱷᱟᱥᱟᱜᱼᱟ᱾ ᱟᱫᱚ ᱱᱚᱣᱟ ᱡᱷᱟᱲᱠᱷᱚᱸᱰ ᱨᱮᱫᱚ ᱱᱤᱛ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱵᱟᱹᱲᱤᱡ, ᱦᱟᱺᱰᱤ ᱯᱟᱹᱨᱣᱟᱹ ᱪᱟᱠᱷᱱᱟ ᱨᱮᱭᱟᱜ ᱵᱟᱹᱲᱤᱡ, ᱵᱷᱳᱴ ᱠᱤᱨᱤᱧ ᱟᱹᱠᱷᱨᱤᱧ ᱨᱮᱭᱟᱜ ᱵᱟᱹᱲᱤᱡ ᱨᱮᱭᱟᱜ ᱞᱟᱵᱷ ᱫᱚ JMM party ᱦᱟᱛᱟᱣᱮᱫᱟᱭ᱾ ᱟᱨ ᱦᱟᱹᱱᱤ ᱫᱚ ᱟᱹᱫᱤᱵᱟᱹᱥᱤ ᱥᱚᱢᱟᱡᱮ ᱵᱷᱚᱸᱡᱟᱣᱮᱫᱼᱟ᱾ ᱢᱟᱱᱮ ᱱᱚᱣᱟ ᱯᱮᱭᱟ ᱡᱤᱱᱤᱥ ᱠᱟᱨᱚᱱ ᱛᱮ ᱟᱹᱫᱤᱵᱟᱹᱥᱤ ᱥᱚᱢᱟᱡᱽ ᱫᱚᱭ ᱜᱩᱡᱩᱜ ᱠᱟᱱᱟ᱾ ᱟᱨ JMM party ᱫᱚᱭ ᱨᱟᱹᱥᱠᱟᱹ ᱠᱟᱛᱮ ᱟᱡ ᱫᱚᱭ ᱠᱩᱥᱤᱜ ᱠᱟᱱᱟ ᱡᱮ ᱦᱚᱲ ᱱᱚᱝᱠᱟ ᱜᱮ ᱵᱩᱞ ᱨᱮᱠᱚ ᱛᱟᱦᱮᱱ ᱢᱟ, ᱵᱷᱳᱴ ᱠᱚ ᱠᱤᱨᱤᱧ ᱟᱹᱠᱷᱨᱤᱧ ᱢᱟ, ᱟᱨ ᱢᱩᱨᱩᱠ ᱢᱟᱹᱡᱷᱤ ᱠᱚᱜᱮ ᱟᱹᱛᱩ ᱟᱹᱛᱩ ᱨᱮᱠᱚ ᱛᱟᱦᱮᱱ ᱠᱷᱟᱱ ᱦᱚᱲ ᱧᱩᱛ ᱨᱮᱜᱮ ᱠᱚ ᱛᱟᱦᱮᱱᱟ, ᱵᱟᱠᱚ ᱵᱩᱡᱷᱟᱹᱣ ᱫᱟᱲᱮᱭᱟᱜᱼᱟ ᱡᱮ ᱜᱩᱡᱩᱜ ᱪᱮ ᱵᱟᱧᱪᱟᱜ, ᱵᱮᱥ ᱪᱮ ᱵᱟᱹᱲᱤᱡ᱾ ᱟᱫᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱱᱚᱣᱟ ᱵᱮᱥ ᱥᱟᱺᱦᱤᱡ ᱵᱩᱡᱷᱟᱹᱣ ᱫᱚᱨᱠᱟᱨ ᱡᱮ ᱟᱵᱚ ᱜᱮ ᱟᱵᱚᱣᱟᱜ ᱥᱯᱤᱰ ᱵᱟᱲᱦᱟᱣ ᱠᱟᱛᱮ, ᱵᱷᱚᱞᱤᱭᱩᱢ ᱵᱟᱲᱦᱟᱣ ᱠᱟᱛᱮ, ᱥᱴᱨᱟᱭᱤᱠ ᱨᱮᱴ ᱵᱟᱲᱦᱟᱣ ᱠᱟᱛᱮ, ᱟᱵᱚ ᱱᱮᱛᱟ ᱟᱨ ᱠᱟᱨᱡᱽᱠᱟᱨᱛᱟ ᱠᱚᱣᱟᱜ ᱠᱮᱯᱟᱥᱤᱴᱤ ᱡᱩᱫᱤ 100 ᱣᱟᱴ ᱨᱤᱱ ᱵᱚᱞᱵ ᱠᱟᱱᱟ ᱵᱚ, ᱤᱱᱟᱹ ᱠᱷᱟᱱ 200 ᱪᱮ 500 ᱪᱮ 1000 ᱣᱟᱴ ᱨᱮᱭᱟᱜ ᱨᱚᱥᱱᱤ ᱪᱮᱫ ᱞᱮᱠᱟᱛᱮ ᱵᱚ ᱮᱢᱟ, ᱚᱱᱟ ᱞᱟᱹᱜᱤᱫ ᱵᱤᱪᱟᱹᱨ ᱫᱚᱨᱠᱟᱨ᱾ ᱟᱨ ᱚᱱᱟ ᱵᱤᱪᱟᱹᱨ ᱞᱟᱹᱜᱤᱫ ᱛᱮᱫᱚ ᱤᱧ ᱱᱤᱭᱟᱹᱜᱤᱧ ᱢᱮᱱᱟ, ᱟᱯᱮ ᱠᱚ ᱟᱯᱮᱭᱟᱜ ᱵᱩᱫᱷᱤ ᱜᱮᱭᱟᱱ ᱠᱮᱯᱟᱥᱤᱴᱤ ᱵᱟᱲᱦᱟᱣ ᱯᱮ, ᱵᱟᱲᱦᱟᱣ ᱫᱟᱲᱮᱭᱟᱜᱼᱟ ᱯᱮ᱾ ᱟᱨ ᱚᱱᱟ ᱥᱟᱞᱟᱜ ᱛᱮ ᱟᱵᱚ ᱱᱤᱛ ᱱᱟᱣᱟ ᱵᱤᱪᱟᱹᱨ ᱦᱚᱸᱵᱚ ᱥᱟᱢᱟᱝ ᱠᱮᱜᱼᱟ ᱡᱮ ᱟᱵᱚ ᱦᱳ, ᱢᱩᱱᱰᱟ, ᱩᱨᱟᱣ, ᱵᱷᱩᱢᱤᱡᱽ, ᱠᱷᱟᱲᱤᱭᱟᱹ, ᱡᱟᱦᱟᱸ ᱜᱮ ᱵᱟᱹᱠᱤ ᱟᱹᱫᱤᱵᱟᱹᱥᱤ ᱢᱮᱱᱟᱜ ᱠᱚᱣᱟ, ᱩᱱᱠᱩ ᱛᱟᱞᱟ ᱨᱮᱦᱚᱸ ᱱᱚᱣᱟ ᱵᱤᱢᱟᱨᱤ ᱨᱮᱭᱟᱜ ᱡᱟᱱᱠᱟᱨᱤ ᱟᱨ ᱵᱤᱠᱚᱞᱯ ᱨᱟᱱ ᱨᱮᱭᱟᱜ ᱡᱟᱱᱠᱟᱨᱤ ᱵᱚ ᱦᱟᱹᱴᱤᱧᱟ᱾ ᱡᱮᱥᱮ ᱱᱩᱠᱩ ᱵᱷᱩᱢᱤᱡᱽ ᱢᱩᱱᱰᱟ ᱥᱚᱢᱟᱡᱽ ᱨᱮᱱ ᱦᱚᱲ ᱠᱚ ᱥᱟᱞᱟᱜ ᱤᱧ ᱜᱟᱞᱢᱟᱨᱟᱣ ᱠᱮᱜᱼᱟ᱾ ᱛᱮᱦᱮᱧ ᱜᱮ ᱤᱧ ᱴᱮᱞᱤᱯᱷᱳᱱ ᱛᱮ ᱟᱵᱚ ᱛᱟᱞᱟᱨᱮ ᱡᱩᱢ ᱨᱮᱦᱚᱸ ᱨᱮᱜᱩᱞᱟᱨ ᱮ ᱥᱮᱞᱮᱫᱚᱜ ᱠᱟᱱᱟ, ᱟᱨ ᱥᱳᱥᱟᱞ ᱢᱤᱰᱤᱭᱟ ᱠᱚᱨᱮ ᱦᱚᱸ ᱢᱮᱱᱟᱭᱟ, ᱥᱮᱸᱜᱮᱞ ᱥᱩᱢᱨᱩᱭ, ᱩᱱᱤ ᱫᱚ ᱛᱟᱢᱤᱞᱱᱟᱰᱩ ᱨᱮ ᱠᱟᱹᱢᱤᱭᱟᱭ᱾ ᱩᱱᱤᱧ ᱯᱷᱳᱱ ᱟᱫᱮᱭᱟ ᱡᱮ ᱦᱳ ᱥᱚᱢᱟᱡᱽ ᱨᱮᱱ ᱦᱚᱲ ᱠᱚ ᱟᱢ ᱟᱹᱭᱩᱨᱤᱭᱟᱹ ᱵᱟᱨᱭᱟ ᱯᱮᱭᱟ ᱯᱟᱱᱛᱮ ᱚᱰᱚᱠ ᱠᱚᱢᱮ, ᱛᱟᱠᱤ ᱱᱚᱣᱟ ᱠᱟᱹᱢᱤ ᱜᱮ ᱦᱳ ᱥᱚᱢᱟᱡᱽ ᱨᱮᱦᱚᱸ ᱠᱟᱹᱢᱤᱜ ᱢᱟ᱾ ᱡᱟᱦᱟᱸ ᱱᱤᱛ ᱥᱮᱸᱜᱮᱞ ᱥᱚᱢᱟᱡᱽ ᱵᱮᱱᱟᱣ ᱨᱮᱭᱟᱜ ᱠᱟᱹᱢᱤ ᱥᱟᱱᱛᱟᱞ ᱥᱚᱢᱟᱡᱽ ᱨᱮ ᱦᱩᱭᱩᱜ ᱠᱟᱱᱟ, ᱴᱷᱤᱠ ᱚᱱᱠᱟ ᱜᱮ ᱛᱮᱦᱮᱧ ᱩᱨᱟᱸᱣ ᱥᱚᱢᱟᱡᱽ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱜᱮ ᱥᱟᱹᱨᱟᱹᱭᱠᱮᱞᱟ ᱠᱷᱟᱨᱥᱚᱣᱟ ᱡᱤᱞᱟᱹ ᱨᱮ ᱢᱤᱫᱴᱟᱝ ᱮᱢ.ᱮ. ᱯᱟᱥ ᱠᱚᱲᱟ ᱢᱮᱱᱟᱭᱟ, ᱵᱤᱱᱳᱫ ᱵᱤᱦᱟᱨᱤ ᱠᱩᱡᱩᱨ᱾ ᱩᱱᱤ ᱫᱚ ᱥᱮᱸᱜᱮᱞ ᱚᱵᱷᱤᱭᱟᱱ ᱨᱤᱱᱤᱡ ᱟᱹᱭᱩᱨᱤᱭᱟᱹ ᱦᱚᱸ ᱠᱟᱱᱟᱭ᱾ ᱟᱫᱚ ᱩᱱᱤᱧ ᱠᱩᱞᱤ ᱠᱮᱫᱮᱭᱟ, ᱟᱯᱮᱭᱟᱜ ᱩᱨᱟᱸᱣ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱞᱮᱠᱟ ᱢᱮᱱᱟᱜᱼᱟ ᱪᱮ ᱵᱟᱝᱟ? ᱢᱮᱱᱟᱜᱼᱟ, ᱢᱮᱱᱟᱜᱼᱟ᱾ ᱟᱨ ᱵᱮᱥ ᱜᱮᱭᱟ ᱪᱮ ᱵᱟᱹᱲᱤᱡᱟ? ᱯᱩᱨᱟᱹ ᱵᱟᱹᱲᱤᱡ ᱜᱮᱭᱟ᱾ ᱟᱨ ᱦᱟᱺᱰᱤ ᱯᱟᱹᱨᱣᱟᱹ ᱪᱟᱠᱷᱱᱟ ᱯᱩᱨᱟᱹ ᱢᱮᱱᱟᱜ ᱜᱮᱭᱟ᱾ ᱟᱨ ᱵᱷᱳᱴ ᱠᱤᱨᱤᱧ ᱟᱹᱠᱷᱨᱤᱧ, ᱚᱱᱟ ᱦᱚᱸ ᱢᱮᱱᱟᱜ ᱜᱮᱭᱟ᱾ ᱟᱫᱚ ᱩᱱᱤᱧ ᱢᱮᱛᱟᱫᱮᱭᱟ, ᱟᱯᱮ ᱩᱨᱟᱸᱣ ᱥᱚᱢᱟᱡᱽ ᱨᱮ ᱱᱚᱣᱟ ᱤᱫᱤ ᱠᱟᱛᱮ ᱥᱟᱱᱛᱟᱞ ᱥᱚᱢᱟᱡᱽ ᱞᱮᱠᱟ ᱠᱟᱹᱢᱤ ᱮᱦᱚᱵ ᱯᱮ᱾ ᱟᱨ ᱢᱤᱫ ᱵᱟᱨ ᱫᱤᱱ ᱵᱷᱤᱛᱟᱹᱨ ᱨᱮᱜᱮ ᱠᱚᱢ ᱥᱮ ᱠᱚᱢ ᱢᱚᱬᱮ ᱦᱚᱲ ᱤᱧ ᱥᱟᱞᱟᱜ ᱧᱟᱯᱟᱢ ᱯᱮ, ᱱᱚᱣᱟ ᱵᱚ ᱰᱤᱥᱠᱟᱥᱟ ᱟᱨ ᱩᱨᱟᱸᱣ ᱥᱚᱢᱟᱡᱽ ᱨᱮᱦᱚᱸ ᱱᱚᱣᱟ ᱠᱟᱹᱢᱤ ᱦᱚᱨᱟ ᱞᱟᱦᱟᱜ ᱢᱟ᱾ ᱛᱚ ᱵᱤᱱᱳᱫ ᱵᱤᱦᱟᱨᱤ ᱠᱩᱡᱩᱨ ᱩᱨᱟᱸᱣ ᱥᱚᱢᱟᱡᱽ ᱨᱮᱭᱟᱜ ᱠᱟᱹᱢᱤ ᱡᱤᱢᱟᱹ ᱵᱚ ᱮᱢ ᱟᱠᱟᱫᱮᱭᱟ᱾ ᱟᱨ ᱥᱮᱸᱜᱮᱞ ᱥᱩᱢᱨᱩᱭ ᱦᱳ ᱥᱚᱢᱟᱡᱽ ᱨᱮᱭᱟᱜ, ᱟᱨ ᱵᱷᱩᱢᱤᱡᱽ ᱥᱚᱢᱟᱡᱽ ᱞᱟᱹᱜᱤᱫ ᱫᱚ ᱵᱤᱨᱮᱱᱫᱚᱨ ᱥᱤᱝ ᱥᱟᱨᱫᱟᱨ, ᱡᱟᱦᱟᱸᱭ ᱯᱳᱥᱴ ᱮᱱᱰ ᱴᱮᱞᱤᱜᱨᱟᱯᱷ ᱰᱤᱯᱟᱨᱴᱢᱮᱱᱴ ᱨᱮ ᱢᱤᱫᱴᱟᱝ ᱚᱯᱷᱤᱥᱟᱨ ᱠᱟᱱᱟᱭ, ᱩᱱᱤᱭᱟᱜ ᱢᱟᱫᱽᱫᱷᱚᱢ ᱛᱮ ᱛᱮᱦᱮᱧ ᱵᱟᱹᱠᱤ ᱯᱚᱫᱟᱫᱷᱤᱠᱟᱨᱤ ᱠᱚᱠᱚ ᱱᱮᱣᱛᱟ ᱞᱮᱱᱟ᱾ ᱟᱫᱚ ᱱᱩᱠᱩ ᱦᱚᱸ ᱱᱚᱣᱟ ᱡᱤᱢᱟᱹ ᱠᱚ ᱦᱟᱛᱟᱣᱟ᱾ ᱱᱚᱣᱟ ᱥᱟᱞᱟᱜ ᱛᱮ ᱤᱧᱟᱹᱜ ᱢᱮᱱ, ᱱᱚᱜᱼᱚᱭ ᱢᱤᱫ ᱵᱟᱨ ᱫᱤᱱ ᱠᱷᱚᱱ ᱱᱚᱣᱟᱧ ᱪᱟᱨᱪᱟᱭᱮᱫᱼᱟ ᱡᱮ ᱟᱵᱚ ᱟᱹᱫᱤᱵᱟᱹᱥᱤ ᱥᱟᱱᱛᱟᱲ ᱞᱟᱲᱠᱟ ᱢᱩᱸᱰᱟᱹ ᱩᱨᱟᱸᱣ ᱡᱟᱦᱟᱸ ᱯᱟᱨᱴᱤ ᱨᱮᱜᱮ ᱢᱮᱱᱟᱜ ᱠᱚ, ᱩᱱᱠᱩ ᱥᱟᱞᱟᱜ ᱦᱚᱸ ᱟᱵᱚ ᱜᱟᱞᱢᱟᱨᱟᱣ ᱫᱚᱨᱠᱟᱨ ᱥᱤᱞᱮᱠᱴᱤᱵᱷ ᱵᱮᱥᱤᱥ ᱛᱮ᱾ ᱡᱟᱦᱟᱸᱭ ᱠᱚᱣᱟᱜ ᱵᱚᱦᱚᱜ ᱴᱷᱤᱠ ᱜᱮᱭᱟ, ᱜᱟᱞᱢᱟᱨᱟᱣ ᱞᱟᱭᱚᱠ ᱠᱟᱱᱟ ᱠᱚ, ᱡᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱫᱚᱨᱠᱟᱨ ᱪᱮ ᱵᱟᱝ? ᱡᱩᱫᱤ ᱫᱚᱨᱠᱟᱨ ᱜᱮᱭᱟ, ᱤᱱᱟᱹᱠᱷᱟᱱ ᱡᱩᱢᱤᱫᱚᱜ ᱫᱚᱨᱠᱟᱨ ᱪᱮ ᱵᱟᱝ? ᱟᱨ ᱡᱩᱢᱤᱫᱚᱜ ᱞᱟᱹᱠᱛᱤᱜ ᱠᱷᱟᱱ ᱟᱹᱛᱩ ᱟᱹᱛᱩ ᱨᱮ ᱱᱚᱣᱟ ᱟᱹᱫᱤᱵᱟᱹᱥᱤ ᱥᱚᱥᱟᱥᱚᱱ ᱯᱚᱫᱽᱫᱷᱚᱛᱤ ᱨᱮ ᱥᱩᱫᱷᱟᱹᱨ ᱫᱚᱨᱠᱟᱨ ᱪᱮ ᱵᱟᱝ, ᱤᱛᱭᱟᱫᱤ᱾ ᱛᱚ ᱩᱱᱠᱩ ᱥᱟᱞᱟᱜ ᱦᱚᱸ ᱜᱟᱞᱢᱟᱨᱟᱣ ᱫᱚᱨᱠᱟᱨ᱾ ᱟᱨ ᱥᱟᱢᱟᱡᱤᱠ ᱟᱹᱭᱩᱨᱤᱭᱟᱹ ᱠᱚ, ᱪᱟᱦᱮ ᱟᱥᱮᱠᱟ ᱦᱩᱭᱩᱜ, ᱢᱟᱹᱡᱷᱤ ᱢᱟᱦᱟᱞ ᱦᱩᱭᱩᱜ, ᱚᱱᱚᱞᱤᱭᱟᱹ ᱠᱚ ᱦᱩᱭᱩᱜ, ᱢᱤᱫ ᱵᱟᱨ ᱦᱚᱲ ᱢᱮᱱ ᱦᱚᱲ ᱠᱚ ᱥᱟᱞᱟᱜ ᱫᱚ ᱜᱟᱞᱢᱟᱨᱟᱣ ᱫᱚᱨᱠᱟᱨ ᱠᱟᱱᱟ᱾ ᱠᱟᱨᱚᱱ ᱟᱠᱚ ᱛᱟᱞᱟ ᱨᱮᱫᱚ ᱱᱟ ᱱᱮᱛᱟ ᱨᱮᱭᱟᱜ ᱴᱷᱤᱠᱟᱹᱱᱟ ᱢᱮᱱᱟᱜᱼᱟ, ᱱᱟ ᱱᱤᱛᱤ ᱨᱮᱭᱟᱜ, ᱱᱟ ᱨᱚᱬᱱᱤᱛᱤ ᱨᱮᱭᱟᱜ, ᱱᱟ ᱥᱚᱝᱜᱚᱴᱷᱚᱱ ᱨᱮᱭᱟᱜ, ᱱᱟ ᱠᱟᱨᱡᱚᱠᱨᱚᱢ, ᱱᱟ ᱴᱟᱨᱜᱮᱴ᱾ ᱟᱫᱚ ᱟᱵᱚ ᱠᱚ ᱱᱚᱣᱟ ᱵᱩᱡᱷᱟᱹᱣ ᱫᱚᱨᱠᱟᱨ, ᱟᱵᱚ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱪᱚᱢᱠᱟᱣ ᱞᱟᱹᱜᱤᱫ ᱫᱚ ᱵᱟᱵᱚ ᱠᱟᱹᱢᱤ ᱠᱟᱱᱟ, ᱥᱚᱢᱟᱡᱽ ᱪᱚᱢᱠᱟᱣ ᱞᱟᱹᱜᱤᱫ ᱵᱚ ᱠᱟᱹᱢᱤ ᱠᱟᱱᱟ, ᱥᱚᱢᱟᱡᱽ ᱩᱛᱱᱟᱹᱣ ᱟᱨ ᱵᱟᱧᱪᱟᱣ ᱞᱟᱹᱜᱤᱫ᱾ ᱛᱚ ᱵᱟᱹᱠᱤ ᱠᱚᱦᱚᱸ ᱥᱚᱢᱟᱡᱽ ᱨᱤᱱ ᱦᱚᱲ ᱠᱟᱱ ᱜᱮᱭᱟ ᱠᱚ, ᱦᱩᱭ ᱫᱟᱲᱮᱭᱟᱜᱼᱟ ᱞᱟᱡᱟᱣ ᱛᱮ, ᱵᱚᱛᱚᱨ ᱛᱮ, ᱵᱟᱠᱷᱟᱱ ᱥᱟᱦᱚᱥ ᱠᱚᱢ ᱜᱮᱛᱮ, ᱵᱟᱠᱷᱟᱱ ᱥᱣᱟᱨᱛᱷ ᱩᱱᱠᱩᱣᱟᱜ ᱰᱷᱮᱨ ᱜᱮᱛᱮ ᱟᱵᱚᱣᱟᱜ ᱠᱟᱛᱷᱟ ᱠᱟᱹᱢᱤ ᱨᱮ ᱵᱟᱠᱚ ᱜᱚᱲᱚ ᱫᱟᱲᱮᱭᱟᱜ ᱠᱟᱱᱟ᱾ ᱟᱫᱚ ᱩᱱᱠᱩ ᱠᱚ ᱜᱚᱲᱚᱜᱼᱟ ᱪᱮ ᱵᱟᱠᱚ ᱜᱚᱲᱚᱜᱼᱟ, ᱚᱱᱟ ᱫᱚ ᱵᱷᱮᱜᱟᱨ ᱠᱟᱛᱷᱟ᱾ ᱠᱚᱢ ᱥᱮ ᱠᱚᱢ ᱟᱵᱚᱣᱟᱜ ᱵᱤᱪᱟᱹᱨ ᱫᱷᱟᱨᱟ ᱩᱱᱠᱩ ᱥᱟᱞᱟᱜ ᱧᱟᱯᱟᱢ ᱠᱟᱛᱮ ᱜᱟᱞᱢᱟᱨᱟᱣ ᱞᱮᱠᱷᱟᱱ ᱡᱟᱹᱨᱩᱲ ᱚᱱᱟ ᱨᱮᱭᱟᱜ ᱪᱟᱨᱪᱟ ᱵᱟᱲᱦᱟᱜᱼᱟ, ᱯᱷᱟᱭᱞᱟᱜᱼᱟ᱾ ᱚᱱᱠᱟᱜᱮ ᱟᱵᱚ ᱢᱚᱦᱤᱞᱟ ᱠᱚ ᱛᱟᱞᱟ ᱨᱮᱦᱚᱸ ᱱᱚᱣᱟ ᱠᱟᱛᱷᱟ ᱜᱟᱞᱢᱟᱨᱟᱣ ᱟᱠᱟᱨ ᱛᱮ ᱥᱮᱴᱮᱨ ᱫᱚᱨᱠᱟᱨ᱾ ᱠᱷᱟᱥᱠᱟᱨ ᱚᱱᱠᱟᱱ ᱢᱚᱦᱤᱞᱟ ᱠᱚ ᱡᱟᱦᱟᱸᱭ ᱠᱚ ᱚᱞ ᱯᱟᱲᱦᱟᱣ ᱟᱠᱟᱱᱟ ᱟᱨ ᱠᱚ ᱵᱩᱡᱷᱟᱹᱣ ᱫᱟᱲᱮᱭᱟᱜ ᱠᱟᱛᱷᱟ, ᱟᱨ ᱥᱴᱩᱰᱮᱱᱴ ᱠᱚᱦᱚᱸ ᱤᱭᱩᱱᱤᱵᱷᱟᱨᱥᱤᱴᱤ ᱨᱮ, ᱠᱚᱞᱮᱡᱽ ᱨᱮ, ᱦᱳᱥᱴᱮᱞ ᱠᱚᱨᱮ ᱟᱵᱚ ᱩᱱᱠᱩ ᱥᱟᱞᱟᱜ ᱦᱚᱸ ᱧᱟᱯᱟᱢ ᱫᱚᱨᱠᱟᱨ᱾ ᱟᱨ ᱚᱱᱠᱟᱜᱮ ᱰᱤᱥᱴᱨᱤᱠᱴ ᱦᱮᱰᱠᱩᱣᱟᱴᱟᱨ ᱵᱟᱠᱷᱟᱱ ᱵᱞᱚᱠ ᱦᱮᱰᱠᱩᱣᱟᱴᱟᱨ ᱠᱚᱨᱮ ᱛᱤᱱᱟᱹᱜ ᱜᱟᱱ ᱟᱹᱫᱤᱵᱟᱹᱥᱤ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ ᱠᱚ ᱛᱟᱦᱮᱱᱟ, ᱵᱟᱠᱷᱟᱱ ᱚᱸᱰᱮ ᱠᱷᱚᱡ ᱠᱚ ᱠᱟᱹᱢᱤᱭᱟ, ᱛᱚ ᱥᱤᱞᱮᱠᱴᱤᱵᱷ ᱵᱮᱥᱤᱥ ᱛᱮ ᱢᱤᱫ ᱵᱟᱨ ᱦᱚᱲ ᱥᱟᱞᱟᱜ ᱜᱟᱞᱢᱟᱨᱟᱣ ᱞᱟᱹᱠᱛᱤ ᱠᱟᱱᱟ᱾ ᱟᱨ ᱱᱤᱛ ᱫᱚ ᱯᱟᱢᱯᱞᱮᱴ ᱦᱚᱸ ᱜᱚᱴᱟ ᱯᱮ ᱪᱷᱟᱯᱟ ᱟᱠᱟᱜᱼᱟ, ᱵᱟᱝᱞᱟ ᱛᱮ, ᱩᱲᱤᱭᱟᱹ ᱛᱮ, ᱦᱤᱱᱫᱤ ᱛᱮ, ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱪᱮᱫᱟᱜ ᱟᱨ ᱪᱤᱞᱤ ᱠᱟᱱᱟ ᱠᱚ, ᱚᱱᱟ ᱦᱚᱸ ᱟᱵᱚ ᱦᱟᱹᱴᱤᱧ ᱠᱟᱛᱮ ᱮᱢᱟ ᱠᱚ ᱫᱚᱨᱠᱟᱨ᱾ ᱟᱨ ᱢᱩᱪᱟᱹᱫ ᱨᱮ ᱢᱤᱫᱴᱟᱝ ᱠᱟᱛᱷᱟᱧ ᱢᱮᱱᱟ, ᱡᱮ ᱱᱚᱜᱼᱚᱭ ᱡᱩᱢ ᱨᱮᱭᱟᱜ ᱟᱵᱚ ᱯᱩᱨᱟᱹ ᱩᱯᱭᱳᱜᱽ ᱫᱚᱨᱠᱟᱨ᱾ 2 ᱜᱷᱚᱱᱴᱟ ᱥᱚᱢᱚᱭ ᱟᱵᱚᱣᱟᱜ ᱡᱤᱵᱚᱱ ᱨᱮᱭᱟᱜ ᱯᱨᱚᱛᱤᱫᱤᱱ ᱟᱹᱰᱤ ᱵᱚᱦᱩᱢᱩᱞᱞᱚ ᱥᱚᱢᱚᱭ ᱠᱟᱱᱟ, ᱱᱚᱰᱮ ᱵᱚ ᱮᱢᱮᱜᱼᱟ᱾ ᱟᱫᱚ ᱱᱚᱰᱮ ᱡᱮᱛᱮ ᱦᱚᱲ ᱜᱮ ᱥᱟᱯᱲᱟᱣ ᱠᱟᱛᱮ ᱵᱚ ᱦᱤᱡᱩᱜ ᱠᱟᱱ ᱛᱷᱚᱲᱟ, ᱟᱵᱚ ᱡᱮᱥᱮ 200-250 ᱦᱚᱲ ᱵᱚ ᱡᱟᱣᱨᱟᱜ ᱠᱟᱱᱟ, ᱡᱮᱛᱮ ᱦᱚᱲᱟᱜ ᱛᱤᱨᱮ ᱢᱤᱫᱴᱟᱝ ᱵᱟᱹᱛᱤ ᱛᱟᱦᱮᱱ ᱠᱷᱟᱱ, 250 ᱦᱚᱲᱟᱜ ᱵᱟᱹᱛᱤ ᱛᱮ ᱟᱹᱰᱤ ᱢᱟᱨᱟᱝ ᱢᱟᱨᱥᱟᱞ ᱯᱟᱥᱱᱟᱜ᱾ ᱥᱮᱞᱮᱫᱚᱜ ᱠᱟᱱ ᱜᱮᱭᱟ, ᱵᱟᱹᱛᱤ ᱫᱚ ᱵᱟᱹᱱᱩᱜᱼᱟ᱾ ᱚᱱᱟ ᱨᱮᱭᱟᱜ ᱢᱟᱱᱮ ᱫᱚ ᱥᱟᱯᱲᱟᱣ ᱵᱟᱭ ᱛᱟᱦᱮᱱᱟ, ᱦᱳᱢᱣᱟᱨᱠ ᱵᱟᱭ ᱛᱟᱦᱮᱱᱟ, ᱟᱯᱮᱭᱟᱜ ᱨᱤᱯᱳᱨᱴᱤᱝ, ᱵᱤᱪᱟᱹᱨ, ᱠᱷᱚᱵᱚᱨ, ᱡᱟᱦᱟᱱᱟᱜ ᱵᱟᱭ ᱛᱟᱦᱮᱱ ᱠᱷᱟᱱ ᱟᱵᱚ ᱩᱱᱟᱹᱜ ᱵᱟᱵᱚ ᱩᱛᱥᱟᱦᱤᱛᱚᱜᱼᱟ᱾ ᱟᱫᱚ ᱯᱨᱚᱛᱮᱠ ᱦᱚᱲ ᱨᱮᱜᱮ ᱤᱧ ᱫᱩᱧ ᱢᱮᱱᱟ ᱢᱤᱢᱤᱫᱴᱟᱝ ᱵᱟᱹᱛᱤ ᱢᱮᱱᱟᱜᱼᱟ, ᱚᱱᱟ ᱵᱟᱹᱛᱤ ᱫᱚ ᱟᱵᱚ ᱡᱩᱞ ᱫᱚᱦᱚᱭ ᱫᱚᱨᱠᱟᱨ᱾ ᱱᱚᱣᱟ ᱡᱩᱢ ᱢᱤᱴᱤᱝ ᱨᱮ ᱡᱩᱫᱤ ᱵᱮᱥ ᱵᱮᱥ ᱠᱷᱚᱵᱚᱨ ᱵᱚ ᱟᱸᱡᱚᱢᱟ, ᱤᱱᱟᱹᱠᱷᱟᱱ ᱟᱹᱰᱤ ᱵᱚ ᱩᱛᱥᱟᱦᱤᱛᱚᱜᱼᱟ, ᱡᱮᱛᱮ ᱦᱚᱲᱟᱜ ᱵᱮᱴᱨᱤ ᱪᱟᱨᱡᱚᱜᱼᱟ᱾ ᱟᱫᱚ ᱚᱱᱟ ᱞᱟᱹᱜᱤᱫ ᱪᱮᱥᱴᱟᱭ ᱯᱮ᱾ ᱟᱨ ᱫᱚᱥᱟᱨ, ᱱᱚᱣᱟ ᱡᱩᱢ ᱢᱤᱴᱤᱝ ᱫᱚ ᱵᱚᱠᱟ ᱦᱚᱲ ᱠᱚᱣᱟᱜ ᱢᱤᱴᱤᱝ ᱞᱮᱠᱟ ᱫᱚ ᱟᱞᱚ ᱯᱮ ᱴᱨᱤᱴᱟ᱾ ᱵᱚᱠᱟ ᱦᱚᱲ ᱢᱟᱱᱮ ᱚᱠᱟ ᱠᱟᱛᱷᱟ ᱚᱠᱟ ᱡᱚᱦᱚᱜ ᱢᱮᱱ ᱦᱩᱭᱩᱜᱼᱟ, ᱚᱠᱟ ᱡᱚᱦᱚᱜ ᱵᱟᱝ ᱢᱮᱱ ᱦᱩᱭᱩᱜᱼᱟ, ᱱᱚᱣᱟ ᱠᱚ ᱛᱷᱚᱲᱟ ᱯᱮ ᱵᱤᱪᱟᱹᱨ ᱯᱮ᱾ ᱟᱨ ᱤᱧ ᱦᱚᱸ ᱢᱤᱢᱤᱫ ᱫᱷᱟᱣ ᱢᱟᱱᱮ ᱟᱹᱲᱤᱥ ᱦᱚᱧ ᱵᱩᱡᱷᱟᱹᱣᱟ, ᱟᱨ ᱤᱧᱟᱹᱜ ᱵᱚᱦᱚᱜ ᱦᱚᱸ ᱛᱷᱚᱲᱟ ᱢᱤᱢᱤᱫ ᱫᱷᱟᱣ ᱠᱷᱟᱨᱟᱯᱚᱜᱼᱟ᱾ ᱡᱮᱥᱮ ᱦᱚᱞᱟᱱᱟᱜ ᱜᱷᱚᱴᱚᱱᱟ ᱤᱧ ᱛᱷᱚᱲᱟ ᱩᱫᱟᱦᱚᱨᱚᱱ ᱞᱮᱠᱟᱜᱤᱧ ᱮᱢᱮᱜᱼᱟ, ᱡᱮ ᱤᱧ ᱩᱱᱟᱹᱜ ᱜᱟᱱ ᱠᱟᱛᱷᱟᱧ ᱞᱟᱹᱭ ᱟᱯᱮᱭᱟ ᱠᱚᱞᱮᱡᱽ ᱨᱤᱱᱤᱡ ᱯᱨᱚᱯᱷᱮᱥᱚᱨ ᱞᱮᱠᱟ, ᱤᱱᱟᱹᱠᱷᱟᱱ ᱯᱨᱚᱯᱷᱮᱥᱚᱨ ᱡᱚᱠᱷᱚᱱ ᱟᱡᱟᱜ ᱞᱮᱠᱪᱟᱨ ᱮ ᱪᱟᱵᱟᱭᱟ, ᱤᱱᱟᱹᱠᱷᱟᱱᱮ ᱟᱥᱚᱜᱼᱟ ᱡᱮ ᱟᱡ ᱨᱤᱱ ᱥᱴᱩᱰᱮᱱᱴ ᱠᱚ ᱚᱱᱟ ᱪᱮᱛᱟᱱ ᱨᱮ ᱡᱟᱦᱟᱱᱟᱜ ᱠᱚ ᱠᱩᱞᱤᱭᱮᱭᱟ, ᱵᱟᱠᱷᱟᱱ ᱯᱨᱚᱛᱤᱠᱨᱤᱭᱟ ᱠᱚ ᱮᱢᱟ᱾ ᱟᱫᱚ ᱟᱯᱮ ᱫᱚ ᱚᱱᱟ ᱞᱮᱠᱪᱟᱨ ᱫᱚ ᱵᱟᱝᱜᱮ, ᱚᱠᱟ ᱦᱤᱞᱳᱜᱟᱜ ᱪᱚ 1 ᱢᱟᱹᱦᱱᱟᱹ ᱢᱟᱨᱮᱱᱟᱜ ᱞᱮᱠᱪᱟᱨ ᱠᱟᱛᱷᱟ ᱯᱮ ᱨᱟᱠᱟᱵᱟ, ᱵᱟᱠᱷᱟᱱ ᱫᱚ ᱡᱟᱦᱟᱸ ᱵᱤᱥᱚᱭ ᱨᱮᱭᱟᱜ ᱵᱟᱝ ᱠᱟᱱᱟ ᱚᱱᱟ ᱯᱮ ᱨᱟᱠᱟᱵᱟ᱾ ᱟᱫᱚ ᱱᱚᱣᱟ ᱛᱮ ᱱᱚᱝᱠᱟ ᱵᱩᱡᱷᱟᱹᱜᱼᱟ ᱡᱮ ᱟᱯᱮ ᱠᱚᱫᱚ ᱠᱮᱞᱟᱥ ᱨᱮ ᱵᱟᱯᱮ ᱛᱟᱦᱮᱱ ᱠᱟᱱᱟ, ᱱᱚᱣᱟ 2 ᱜᱷᱚᱱᱴᱟ ᱨᱮᱭᱟᱜ ᱯᱟᱨᱞᱤᱭᱟᱢᱮᱱᱴ ᱨᱮ ᱵᱟᱹᱱᱩᱜ ᱯᱮᱭᱟ, ᱥᱟᱯᱲᱟᱣ ᱦᱚᱸ ᱵᱟᱹᱱᱩᱜᱼᱟ᱾ ᱢᱮᱱᱟᱹᱧ ᱜᱩᱨᱩᱡᱤ ᱞᱮᱠᱟ ᱯᱟᱨᱞᱤᱭᱟᱢᱮᱱᱴ ᱨᱮᱯᱮ ᱡᱟᱹᱯᱤᱫ ᱠᱟᱜᱼᱟ, ᱤᱱᱟᱹᱠᱷᱟᱱ ᱢᱟ ᱠᱳᱱᱳ ᱞᱟᱵᱷ ᱵᱟᱭ ᱦᱩᱭᱩᱜᱼᱟ ᱥᱮ᱾ ᱟᱵᱚᱭᱤᱡ ᱫᱤᱥᱚᱢ ᱜᱩᱨᱩ ᱥᱤᱵᱩ ᱥᱚᱨᱮᱱ ᱯᱟᱨᱞᱤᱭᱟᱢᱮᱱᱴ ᱨᱮ ᱢᱮᱱᱟᱭᱟ 40 ᱥᱟᱞ ᱠᱷᱚᱡ, ᱪᱮᱫ ᱜᱮ ᱵᱟᱭ ᱨᱚᱲᱟ ᱛᱤᱥ ᱦᱚᱸ᱾ ᱟᱨ ᱩᱱᱤ ᱠᱟᱱᱟᱭ ᱟᱵᱚᱭᱤᱡ ᱜᱩᱨᱩᱡᱤ, ᱟᱹᱫᱤᱵᱟᱹᱥᱤ ᱠᱚᱭᱤᱡ ᱱᱮᱛᱟ᱾ ᱟᱫᱚ ᱯᱟᱨᱞᱤᱭᱟᱢᱮᱱᱴ ᱫᱚ ᱡᱟᱹᱯᱤᱫ ᱞᱟᱹᱜᱤᱫ ᱪᱮ ᱠᱚᱸᱫᱟ ᱠᱩᱸᱫᱤ ᱞᱮᱠᱟ ᱛᱷᱤᱨ ᱠᱚᱜ ᱞᱟᱹᱜᱤᱫ ᱫᱚ ᱵᱟᱝ ᱠᱟᱱᱟ ᱪᱮ᱾ ᱚᱸᱰᱮ ᱫᱚ ᱦᱳᱢᱣᱟᱨᱠ ᱠᱟᱛᱮ, ᱥᱟᱯᱲᱟᱣ ᱠᱟᱛᱮ, ᱥᱮᱱ ᱠᱟᱛᱮ ᱟᱹᱫᱤᱵᱟᱹᱥᱤ ᱥᱚᱢᱟᱡᱽ ᱞᱟᱹᱜᱤᱫ ᱨᱚᱲ ᱦᱩᱭᱩᱜᱼᱟ᱾ ᱴᱷᱤᱠ ᱚᱱᱠᱟ ᱜᱮ ᱱᱚᱣᱟ ᱡᱩᱢ ᱢᱤᱴᱤᱝ ᱨᱮᱦᱚᱸ ᱟᱯᱮ ᱠᱚ ᱡᱮᱛᱮ ᱦᱚᱲ ᱜᱮ ᱛᱷᱚᱲᱟ ᱥᱟᱯᱲᱟᱣ ᱠᱟᱛᱮ ᱢᱤᱫ ᱵᱟᱨ ᱠᱟᱛᱷᱟ ᱡᱮᱛᱮ ᱦᱚᱲᱟᱜ ᱵᱮᱴᱨᱤ ᱪᱟᱨᱡᱽ ᱞᱮᱠᱟᱱᱟᱜ ᱯᱮ ᱥᱟᱢᱟᱝ ᱞᱮᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱟᱨ ᱚᱱᱠᱟ ᱜᱮ ᱢᱤᱫ ᱵᱟᱨᱭᱟ ᱠᱟᱹᱢᱤᱧ ᱞᱟᱹᱭ ᱟᱯᱮ ᱠᱟᱱᱟ᱾ ᱱᱚᱣᱟ ᱥᱤᱢᱯᱚᱞ ᱠᱟᱹᱢᱤ ᱚᱲᱟᱜ ᱨᱮ ᱛᱟᱦᱮᱸ ᱠᱟᱛᱮ ᱯᱮ ᱫᱟᱲᱮᱭᱟᱜᱼᱟ᱾ ᱡᱮᱭᱥᱮ ᱯᱨᱚᱛᱤᱫᱤᱱ 10 ᱦᱚᱲ ᱯᱷᱳᱱ ᱛᱮ ᱜᱟᱞᱢᱟᱨᱟᱣ ᱠᱟᱛᱮ ᱩᱱᱠᱩ ᱦᱚᱸᱯᱮ ᱩᱛᱥᱟᱦᱤᱛ ᱫᱟᱲᱮᱭᱟᱠᱚᱣᱟ᱾ ᱚᱱᱠᱟᱜᱮ ᱟᱵᱚ ᱵᱚ ᱜᱟᱞᱢᱟᱨᱟᱣ ᱠᱮᱭᱟ ᱡᱮ ᱴᱮᱞᱤᱯᱷᱳᱱ ᱰᱟᱭᱨᱮᱠᱴᱨᱤ ᱵᱚ ᱵᱮᱱᱟᱣᱟ, ᱛᱟᱠᱤ ᱡᱮᱛᱮ ᱡᱚᱱ ᱨᱤᱱ ᱦᱚᱲ ᱴᱷᱮᱱ ᱚᱱᱟ ᱰᱟᱭᱨᱮᱠᱴᱨᱤ ᱛᱟᱦᱮᱱ ᱠᱷᱟᱱ ᱮᱭᱥᱮ ᱛᱮᱦᱚᱸ ᱯᱷᱳᱱ ᱠᱟᱛᱮᱢ ᱠᱩᱞᱤ ᱠᱩᱯᱩᱞᱤ ᱠᱟᱛᱮᱢ ᱵᱟᱰᱟᱭᱟ ᱟᱹᱰᱤ ᱜᱟᱱ ᱠᱟᱛᱷᱟ᱾ ᱟᱨ ᱟᱵᱚ ᱠᱚᱣᱟᱜ ᱠᱟᱹᱴᱤᱡ ᱚᱞ ᱟᱨ ᱨᱚᱲ ᱨᱮᱭᱟᱜ ᱪᱷᱟᱢᱛᱟ ᱨᱮᱭᱟᱜ ᱵᱤᱠᱟᱥ ᱦᱚᱸ ᱦᱳᱱᱟ ᱪᱟᱦᱤᱭᱮ᱾ ᱡᱮᱛᱮ ᱦᱚᱲ ᱢᱤᱫᱴᱟᱝ ᱰᱟᱭᱨᱤ ᱟᱨ ᱯᱮᱱ ᱡᱩᱢ ᱢᱤᱴᱤᱝ ᱡᱚᱦᱚᱜ ᱟᱹᱜᱩ ᱛᱚᱨᱟᱭ ᱫᱚᱨᱠᱟᱨ, ᱛᱟᱠᱤ ᱪᱮᱫ ᱠᱚ ᱨᱚᱲᱚᱜ ᱠᱟᱱᱟ, ᱞᱟᱹᱭᱩᱜ ᱠᱟᱱᱟ, ᱚᱱᱟ ᱠᱚ ᱱᱳᱴ ᱫᱚᱦᱚ ᱜᱟᱱᱚᱜᱼᱟ᱾ ᱡᱮᱭᱥᱮ ᱤᱧ ᱦᱚᱸ ᱥᱟᱯᱲᱟᱜ ᱦᱩᱭᱟᱹᱧ ᱠᱟᱱᱟ, ᱰᱟᱭᱨᱤ ᱟᱨ ᱠᱚᱞᱚᱢ ᱫᱚᱦᱚ ᱠᱟᱛᱮ ᱜᱮ ᱤᱧ ᱜᱟᱞᱢᱟᱨᱟᱣ ᱟᱹᱧ, ᱟᱯᱮ ᱠᱚ ᱪᱮᱫ ᱠᱚ ᱵᱮᱥᱟᱜ ᱯᱮ ᱜᱟᱞᱢᱟᱨᱟᱣ ᱤᱧ ᱱᱳᱴ ᱫᱚᱦᱚᱭᱮᱫᱼᱟ᱾ ᱵᱟᱠᱷᱟᱱ ᱥᱤᱧ ᱢᱟᱨᱥᱟᱞ ᱯᱷᱳᱱ ᱠᱟᱛᱮ ᱠᱩᱞᱤ ᱠᱟᱛᱮ, ᱡᱮᱭᱥᱮ ᱱᱚᱜᱼᱚᱭ ᱡᱮ ᱫᱩᱫᱷᱤᱭᱟᱹᱥᱚᱞ ᱟᱹᱛᱩ ᱨᱮᱭᱟᱜ ᱠᱟᱛᱷᱟᱧ ᱞᱟᱹᱭᱟᱫ ᱯᱮᱭᱟ, ᱛᱚ ᱛᱮᱦᱮᱧ ᱜᱮ ᱱᱟᱨᱟᱭᱚᱱ ᱢᱩᱨᱢᱩ ᱯᱷᱳᱱ ᱠᱟᱛᱮ ᱰᱤᱴᱮᱞ ᱤᱧ ᱠᱩᱞᱤ ᱠᱮᱫᱮᱭᱟ ᱟᱨᱤᱧ ᱵᱟᱰᱟᱭ ᱠᱮᱜᱼᱟ᱾ ᱟᱨ ᱵᱟᱰᱟᱭ ᱠᱟᱛᱮ ᱟᱹᱰᱤ ᱟᱥᱪᱚᱨᱡᱚᱧ ᱵᱩᱡᱷᱟᱹᱣ ᱠᱮᱜᱼᱟ᱾ 16 ᱯᱚᱨᱤᱵᱟᱨ ᱠᱷᱚᱡ 10 ᱯᱚᱨᱤᱵᱟᱨ ᱢᱤᱫᱴᱟᱝ ᱢᱟᱹᱡᱷᱤ ᱚᱰᱚᱠ ᱠᱟᱫ ᱠᱚᱣᱟ, ᱤᱱᱟᱹᱠᱷᱟᱱ ᱥᱟᱨᱮᱡ ᱮᱱᱟ ᱠᱚ ᱪᱷᱚ ᱦᱚᱲ᱾ ᱚᱱᱟ ᱦᱚᱸ ᱱᱩᱭ ᱢᱟᱨᱮ ᱢᱟᱹᱡᱷᱤ, ᱢᱩᱨᱩᱠ ᱢᱟᱹᱡᱷᱤ, ᱵᱩᱞᱩᱜ ᱢᱟᱹᱡᱷᱤ, ᱚᱱᱟ ᱨᱮᱦᱚᱸ ᱠᱩᱥᱤ᱾ ᱟᱫᱚ ᱟᱵᱚ ᱠᱚ ᱱᱚᱝᱠᱟᱱ ᱜᱷᱚᱴᱚᱱᱟ ᱠᱚ ᱵᱟᱰᱟᱭ ᱠᱟᱛᱮ ᱟᱨᱦᱚᱸ ᱢᱚᱱᱮ ᱡᱤᱣᱤ ᱨᱮ ᱥᱮᱸᱜᱮᱞ ᱡᱩᱞᱩᱜ ᱫᱚᱨᱠᱟᱨ ᱡᱮ ᱫᱮᱞᱟ ᱵᱚᱱ ᱟᱹᱫᱤᱵᱟᱹᱥᱤ ᱥᱮᱸᱜᱮᱞ ᱚᱵᱷᱤᱭᱟᱱ ᱟᱵᱚ ᱛᱟᱞᱟᱨᱮ ᱱᱚᱝᱠᱟᱱ ᱨᱟᱱ ᱮ ᱵᱮᱱᱟᱣ ᱟᱹᱜᱩ ᱟᱠᱟᱫ, ᱡᱟᱦᱟᱸᱛᱮ ᱥᱚᱢᱟᱡᱽ ᱵᱟᱧᱪᱟᱜᱼᱟ᱾ ᱠᱟᱹᱴᱤᱡ ᱟᱨᱦᱚᱸ ᱰᱷᱮᱨ ᱨᱟᱱ ᱵᱚ ᱦᱟᱹᱴᱤᱧᱟ, ᱵᱟᱠᱷᱟᱱ ᱨᱟᱱ ᱟᱵᱚᱣᱟᱜ ᱚᱱᱟ ᱥᱴᱳᱨ ᱨᱩᱢ ᱨᱮ ᱪᱮ ᱜᱚᱫᱟᱢ ᱨᱮᱜᱮ ᱥᱮᱭᱟᱜᱼᱟ᱾ ᱟᱨ ᱦᱚᱲ ᱨᱟᱱ ᱵᱟᱝ ᱠᱚ ᱧᱟᱢ ᱞᱮᱠᱷᱟᱱ ᱠᱳᱨᱳᱱᱟ ᱵᱤᱢᱟᱨᱤ ᱛᱮ ᱴᱤᱠᱟᱹ ᱵᱟᱭ ᱞᱟᱜᱟᱣ ᱟᱠᱟᱱ ᱦᱚᱲ ᱞᱮᱠᱟᱭ ᱜᱩᱡᱩᱜᱼᱟ᱾ ᱛᱚ ᱱᱤᱭᱟᱹ ᱠᱚᱜᱮ ᱢᱟ ᱛᱮᱦᱮᱧ ᱤᱧ ᱥᱮᱫ ᱠᱷᱚᱱ ᱟᱯᱮ ᱠᱚ ᱞᱟᱹᱭ ᱞᱮᱠᱟᱱᱟᱜ ᱢᱤᱫ ᱵᱟᱨ ᱠᱟᱛᱷᱟ ᱛᱟᱦᱮᱸ ᱠᱟᱱᱟ᱾ ᱵᱟᱹᱠᱤ ᱟᱯᱮᱭᱟᱜ ᱠᱟᱛᱷᱟ ᱠᱚ ᱟᱨᱦᱚᱸ ᱵᱟᱹᱠᱤ ᱥᱟᱹᱠᱤ ᱵᱚ ᱟᱸᱡᱚᱢ᱾ ᱡᱚᱦᱟᱨ᱾ ᱟᱨ ᱜᱚᱢᱠᱮ, ᱛᱤᱦᱤᱧ ᱱᱚᱣᱟ ᱥᱟᱨᱦᱟᱣ ᱯᱨᱳᱜᱨᱟᱢ ᱨᱮ ᱟᱵᱚᱨᱮᱱ ᱠᱤᱪᱷᱩ ᱥᱮᱸᱜᱮᱞ ᱵᱷᱚᱞᱮᱱᱴᱤᱭᱟᱨ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱚᱧᱪᱚᱞ ᱥᱚᱵᱷᱟᱯᱚᱛᱤ ᱠᱚᱦᱚᱸ ᱛᱤᱦᱤᱧ ᱱᱤᱭᱳᱜᱽ ᱦᱩᱭᱮᱱᱟ᱾ ᱛᱚ ᱥᱩᱱᱤᱞ ᱦᱟᱸᱥᱫᱟ, ᱚᱸᱫᱟ ᱵᱞᱚᱠ ᱨᱟᱢᱥᱟᱜᱚᱨ ᱚᱧᱪᱚᱞ ᱨᱮᱱ, ᱛᱤᱦᱤᱧ ᱩᱱᱤ ᱨᱟᱢᱥᱟᱜᱚᱨ ᱚᱧᱪᱚᱞ ᱨᱮᱱ ᱟᱥᱟ ᱯᱨᱮᱥᱤᱰᱮᱱᱴ ᱞᱮᱠᱟᱛᱮ ᱠᱤᱨᱤᱭᱟᱹᱭ ᱟᱛᱟᱝ ᱠᱮᱫ ᱛᱟᱵᱚᱱᱟ᱾ ᱞᱚᱠᱠᱷᱤᱠᱟᱱᱛᱚ ᱦᱮᱢᱵᱨᱚᱢ, ᱨᱟᱢᱥᱟᱜᱚᱨ ᱟᱛᱩ ᱨᱮᱱ, ᱩᱱᱤ ᱫᱚ ᱥᱮᱸᱜᱮᱞ ᱵᱷᱚᱞᱮᱱᱴᱤᱭᱟᱨ ᱞᱮᱠᱟᱛᱮ ᱠᱤᱨᱤᱭᱟᱹᱭ ᱟᱛᱟᱝ ᱠᱮᱫ ᱛᱟᱵᱚᱱᱟ᱾ ᱠᱟᱞᱩ ᱠᱤᱥᱠᱩ ᱟᱨ ᱠᱤᱥᱟᱱ ᱦᱮᱢᱵᱨᱚᱢ, ᱱᱩᱠᱤᱱ ᱦᱚᱸ ᱥᱮᱸᱜᱮᱞ ᱵᱷᱚᱞᱮᱱᱴᱤᱭᱟᱨ ᱞᱮᱠᱟᱛᱮ ᱟᱵᱚᱱᱟᱜ ᱥᱮᱸᱜᱮᱞ ᱥᱚᱢᱟᱡᱽ ᱵᱮᱱᱟᱣ ᱨᱮᱭᱟᱜ ᱠᱟᱹᱢᱤ ᱨᱮ ᱡᱳᱜᱽᱫᱟᱱ ᱠᱮᱫᱟ ᱠᱤᱱ᱾ ᱥᱟᱶᱛᱮ ᱚᱸᱫᱟ ᱨᱮᱭᱟᱜ ᱜᱮ ᱟᱨ ᱢᱤᱫ ᱟᱹᱛᱩ ᱯᱟᱛᱷᱚᱨᱯᱩᱠᱩᱨ, ᱚᱱᱟ ᱟᱹᱛᱩ ᱠᱷᱚᱱ ᱞᱚᱠᱠᱷᱤᱠᱟᱱᱛᱚ ᱦᱟᱸᱥᱫᱟ ᱟᱨ ᱵᱳᱭᱫᱚᱱᱟᱛᱷ ᱢᱟᱱᱰᱤ, ᱱᱩᱠᱤᱱ ᱦᱚᱸ ᱥᱮᱸᱜᱮᱞ ᱵᱷᱚᱞᱮᱱᱴᱤᱭᱟᱨ ᱞᱮᱠᱟᱛᱮ ᱛᱮᱦᱮᱧ ᱱᱚᱣᱟ ᱥᱟᱨᱦᱟᱣ ᱟᱠᱷᱲᱟ ᱨᱮ ᱟᱵᱚᱱᱟᱜ ᱥᱮᱸᱜᱮᱞ ᱵᱷᱚᱞᱮᱱᱴᱤᱭᱟᱨ ᱟᱜ ᱠᱟᱹᱢᱤ ᱦᱚᱨᱟ ᱠᱤᱱ ᱦᱟᱛᱟᱣ ᱠᱮᱫ ᱛᱟᱵᱚᱱᱟ᱾ ᱛᱚ ᱱᱚᱜᱼᱚ ᱱᱚᱝᱠᱟ ᱜᱚᱢᱠᱮ ᱛᱮᱦᱮᱧ ᱟᱹᱰᱤ ᱱᱟᱯᱟᱭ ᱥᱟᱺᱦᱤᱡ ᱦᱩᱭᱱᱟ, ᱮᱵᱚᱝ ᱟᱵᱚᱨᱮᱱ ᱥᱮᱱᱟᱯᱚᱛᱤ ᱢᱟᱱᱰᱤ ᱜᱚᱢᱠᱮ ᱡᱟᱦᱟᱸᱭ ᱚᱵᱚᱥᱚᱨ ᱯᱨᱟᱯᱛᱚ ᱨᱮᱞᱣᱮ ᱜᱚᱢᱠᱮ ᱛᱟᱦᱮᱸ ᱠᱟᱱᱟᱭ, ᱱᱩᱭ ᱫᱚ ᱟᱹᱵᱤᱱ ᱥᱟᱶᱛᱮ ᱦᱚᱸ ᱟᱵᱚ ᱯᱟᱨᱞᱟᱢᱮᱱᱴ ᱨᱮ ᱟᱨ ᱚᱱᱟ ᱢᱳᱨᱪᱟ ᱟᱱᱫᱳᱞᱚᱱ ᱨᱮ ᱟᱹᱰᱤ ᱡᱳᱨ ᱜᱚᱲᱚᱭ ᱛᱟᱦᱮᱸ ᱠᱟᱱ ᱛᱟᱵᱚᱱᱟ᱾ ᱢᱟ ᱮᱱᱠᱷᱟᱱ ᱜᱚᱢᱠᱮ, ᱤᱧ ᱯᱟᱦᱴᱟ ᱠᱷᱚᱱ ᱫᱚ ᱱᱤᱝᱠᱟᱹ ᱜᱮ, ᱡᱚᱦᱟᱨ᱾ ᱛᱚ ᱟᱵᱚ ᱛᱟᱞᱟ ᱨᱮ ᱱᱤᱛ ᱥᱩᱵᱷᱟᱥ ᱪᱚᱱᱫᱨᱚ ᱢᱟᱱᱰᱤ, ᱡᱟᱦᱟᱸᱭ ᱠᱚᱢᱤᱴᱤ ᱵᱟᱸᱠᱩᱲᱟ ᱡᱤᱞᱟᱹ ᱥᱚᱵᱷᱟᱯᱚᱛᱤᱭᱟᱜ ᱨᱤᱯᱳᱨᱴ ᱵᱚ ᱟᱸᱡᱚᱢ ᱠᱮᱜᱼᱟ᱾ ᱟᱹᱰᱤ ᱥᱟᱨᱦᱟᱣ ᱡᱚᱝ ᱞᱮᱠᱟᱱ ᱨᱤᱯᱳᱨᱴ, ᱟᱹᱰᱤ ᱵᱮᱥ ᱨᱤᱯᱳᱨᱴ᱾ ᱢᱟ ᱚᱱᱟ ᱞᱟᱹᱜᱤᱫ ᱛᱮ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ᱾ ᱱᱚᱰᱮ ᱜᱮ ᱢᱮᱱᱟᱜ ᱞᱮᱭᱟ ᱚᱲᱟᱜ ᱨᱮ᱾ ᱥᱟᱨ ᱡᱚᱦᱟᱨ᱾ ᱤᱧ ᱦᱮᱸ, ᱡᱚᱦᱟᱨ᱾ ᱥᱟᱛᱩᱲᱤ ᱵᱞᱚᱠ ᱚᱫᱷᱚᱨ ᱥᱚᱨᱮᱱ, ᱟᱥᱟ ᱯᱨᱮᱥᱤᱰᱮᱱᱴ ᱤᱧ ᱞᱟᱹᱭᱮᱫᱼᱟ ᱥᱟᱨ᱾ ᱟᱸᱡᱚᱢᱮᱫᱼᱟ? ᱦᱚᱸ, ᱟᱸᱡᱚᱢᱚᱜ ᱠᱟᱱᱟ᱾ ᱛᱚ ᱛᱮᱦᱮᱧᱟᱜ ᱡᱩᱢ ᱢᱤᱴᱤᱝ ᱨᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱡᱤ ᱟᱨ ᱥᱮᱞᱮᱫ ᱟᱠᱟᱱ ᱯᱟᱸᱪ ᱨᱟᱡᱽ ᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱟᱨ ᱠᱟᱨᱡᱚᱠᱚᱨᱛᱟ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾ ᱛᱚ ᱤᱧ ᱥᱮᱱ ᱠᱷᱚᱱ ᱫᱚ ᱱᱚᱣᱟ ᱜᱮ ᱨᱤᱯᱳᱨᱴᱤᱝ ᱥᱟᱨ, ᱛᱤᱦᱤᱧ ᱟᱞᱮ ᱥᱟᱛᱩᱲᱤ ᱴᱤᱢ ᱥᱤᱵᱩ ᱢᱩᱨᱢᱩ, ᱟᱵᱚᱨᱮᱱ ᱡᱟᱦᱟᱸᱭ ᱨᱟᱡᱽᱡᱚ ᱥᱮᱠᱨᱮᱴᱟᱨᱤ ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ, ᱟᱨ ᱤᱧ ᱚᱫᱷᱚᱨ ᱥᱚᱨᱮᱱ, ᱥᱩᱱᱤᱞ ᱦᱟᱸᱥᱫᱟ, ᱚᱥᱤᱢ ᱢᱩᱨᱢᱩ, ᱫᱷᱚᱱᱮᱥᱣᱚᱨ ᱦᱟᱸᱥᱫᱟ ᱪᱷᱟᱛᱱᱟ ᱵᱞᱚᱠ, ᱟᱨ ᱱᱚᱱᱫᱚᱞᱟᱞ ᱢᱟᱱᱰᱤ, ᱱᱩᱭ ᱫᱚ ᱜᱚᱝᱜᱟᱡᱚᱞ ᱜᱷᱟᱴᱤ ᱵᱞᱚᱠ, ᱟᱨ ᱱᱩᱭ ᱡᱟᱦᱟᱸᱭ ᱱᱤᱛ ᱮ ᱨᱤᱯᱳᱨᱴᱤᱝ ᱠᱮᱫ ᱛᱟᱵᱚᱱ, ᱱᱩᱭ ᱵᱟᱯᱤ ᱦᱮᱢᱵᱨᱚᱢ, ᱩᱱᱤ ᱫᱚ ᱥᱳᱱᱟᱢᱩᱠᱷᱤ ᱵᱞᱚᱠ᱾ ᱟᱫᱚ ᱱᱚᱰᱮ ᱟᱞᱮ ᱡᱤᱜᱷᱟᱴᱤ ᱵᱞᱚᱠ ᱨᱮ ᱱᱚᱰᱮ ᱟᱵᱚᱨᱮᱱ ᱥᱚᱢᱟᱡᱽ ᱨᱮᱱ ᱢᱟᱱᱮ ᱢᱤᱫᱴᱟᱝ ᱟᱵᱚ ᱨᱮᱞᱣᱮ ᱥᱟᱨᱵᱷᱤᱥ ᱦᱚᱲ, ᱢᱟᱱᱮ ᱡᱟᱦᱟᱸ ᱫᱚ ᱠᱟᱥᱠᱚᱢ ᱜᱚᱰᱟ ᱟᱹᱛᱩ, ᱚᱸᱰᱮ ᱩᱱᱤ ᱫᱤᱨᱜᱷᱚ ᱫᱤᱱ ᱰᱟᱹᱱ ᱟᱨ ᱱᱚᱝᱠᱟᱱᱟᱜ ᱵᱚᱸᱜᱟ ᱟᱨ ᱱᱚᱣᱟ ᱡᱩᱢᱤ ᱡᱟᱭᱜᱟ ᱠᱷᱟᱹᱛᱤᱨ ᱠᱚ ᱵᱟᱲ ᱞᱮᱫᱮᱭᱟ᱾ ᱟᱫᱚ ᱵᱟᱲ ᱞᱮᱫᱮ ᱠᱷᱟᱱ ᱠᱚ ᱟᱹᱰᱤ ᱜᱟᱱ ᱩᱱᱤ ᱪᱮᱛᱟᱱ ᱨᱮ ᱥᱳᱞᱳ ᱟᱱᱟᱣᱟᱜ ᱚᱱᱱᱟᱭ ᱚᱛᱛᱟᱪᱟᱨ ᱪᱟᱞᱟᱣ ᱟᱠᱟᱱᱟ᱾ ᱟᱫᱚ ᱩᱱᱤ ᱟᱵᱚ ᱠᱚᱭ ᱠᱷᱚᱡᱽ ᱞᱮᱫ ᱵᱚᱱᱟ᱾ ᱥᱤᱵᱩ ᱢᱩᱨᱢᱩ ᱚᱱᱟ ᱠᱚᱱᱴᱟᱠᱴ ᱱᱟᱢᱵᱟᱨ ᱡᱩᱢ ᱛᱟᱞᱟ ᱛᱮᱜᱮ ᱩᱱᱤ ᱦᱟᱛᱟᱣ ᱠᱟᱛᱮ ᱩᱱᱤ ᱠᱚ ᱯᱷᱳᱱᱟᱭ ᱠᱟᱱ ᱛᱟᱦᱮᱸᱫ ᱡᱮ ᱟᱞᱮ ᱥᱮᱱ ᱦᱚᱸ ᱦᱤᱡᱩᱜ ᱯᱮ᱾ ᱟᱫᱚ ᱛᱤᱦᱤᱧ ᱚᱸᱰᱮ ᱥᱮᱱ ᱠᱟᱛᱮ ᱚᱱᱟ ᱥᱟᱱᱟᱢᱟᱜ ᱠᱷᱚᱵᱚᱨ ᱦᱟᱛᱟᱣ ᱦᱩᱭᱱᱟ ᱟᱨ ᱩᱱᱤ ᱞᱟᱹᱭ ᱠᱮᱜᱼᱟᱭ ᱥᱟᱱᱟᱢ ᱞᱮᱠᱟ ᱜᱮ᱾ ᱟᱫᱚ ᱡᱚᱛᱚ ᱦᱚᱲᱞᱮ ᱵᱩᱡᱷᱟᱹᱣ ᱠᱮᱜᱼᱟ᱾ ᱟᱨ ᱟᱵᱚ ᱫᱤᱥᱚᱢ ᱡᱟᱠᱟᱛ ᱡᱟᱦᱟᱸ ᱠᱟᱹᱢᱤ ᱦᱚᱨᱟ ᱪᱟᱹᱞᱩᱜ ᱠᱟᱱᱟ, ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱟᱨ ᱱᱟᱣᱟ ᱩᱭᱦᱟᱹᱨ ᱱᱟᱣᱟ ᱰᱟᱦᱟᱨ ᱟᱯᱱᱟᱨ, ᱱᱚᱣᱟ ᱨᱮᱱᱟᱜ ᱠᱟᱹᱢᱤ ᱦᱚᱨᱟ ᱠᱚ ᱥᱟᱱᱟᱢ ᱞᱮ ᱞᱟᱹᱭ ᱟᱫᱮᱭᱟ᱾ ᱟᱨ ᱩᱱᱤ ᱟᱹᱰᱤ ᱨᱟᱹᱥᱠᱟᱹ ᱢᱚᱱᱮᱛᱮ ᱟᱸᱜᱚᱪ ᱠᱮᱜᱼᱟ᱾ ᱟᱨ ᱚᱱᱟ ᱟᱛᱳ ᱨᱮᱱ ᱜᱮ ᱟᱭᱟᱜ ᱯᱩᱨᱟᱹ ᱯᱚᱨᱤᱵᱟᱨ 50 ᱡᱚᱱ ᱦᱚᱲ ᱟᱵᱚ ᱱᱚᱣᱟ ᱥᱮᱸᱜᱮᱞ ᱥᱚᱢᱟᱡᱽ ᱨᱮ ᱜᱚᱲᱚ ᱠᱚ ᱞᱟᱹᱜᱤᱫ ᱠᱚ ᱡᱳᱜᱽᱫᱟᱱ ᱠᱮᱜᱼᱟ᱾ ᱟᱨ ᱤᱱᱟᱹ ᱠᱮ ᱵᱟᱫ ᱯᱷᱚᱠᱤᱨᱰᱟᱸᱜᱟ ᱟᱛᱳ ᱨᱮᱱ ᱱᱤᱛᱟᱭ ᱢᱩᱨᱢᱩ, ᱱᱩᱭ ᱫᱚ ᱰᱟᱹᱱ ᱟᱨ ᱠᱩᱢᱵᱽᱲᱩ ᱵᱚᱸᱜᱟ ᱠᱷᱟᱹᱛᱤᱨ ᱱᱩᱭ ᱦᱚᱸᱠᱚ ᱵᱟᱲ ᱞᱮᱫᱮᱭᱟ᱾ ᱚᱸᱰᱮᱱ ᱠᱚ 16 ᱟᱱᱟ᱾ ᱟᱨ ᱚᱱᱟᱨᱮ ᱟᱹᱰᱤ ᱜᱟᱱ ᱩᱱᱤ ᱰᱟᱸᱰᱚᱢ ᱯᱩᱨᱟᱹᱱ ᱦᱩᱭ ᱟᱠᱟᱫᱮᱭᱟ ᱠᱚ, 1.5 ᱞᱟᱠᱷ ᱥᱟᱢᱛᱷᱤᱝ ᱠᱟᱪᱷᱟ ᱠᱟᱪᱷᱤ ᱩᱱᱤ ᱞᱟᱹᱭ ᱠᱮᱜᱼᱟ᱾ ᱟᱨ ᱚᱱᱟ ᱠᱚ ᱠᱟᱨᱚᱱ ᱛᱮᱜᱮ ᱩᱱᱤ ᱟᱵᱚᱨᱮᱱ ᱥᱤᱵᱩ ᱦᱚᱸᱭ ᱯᱷᱳᱱ ᱟᱫᱮ ᱛᱟᱦᱮᱸᱫ, ᱚᱸᱰᱮ ᱦᱚᱸ ᱛᱤᱧ ᱥᱮᱱ ᱦᱩᱭ ᱞᱮᱱᱟ᱾ ᱟᱨ ᱚᱱᱟ ᱠᱚᱜᱮ ᱟᱵᱚ ᱥᱮᱸᱜᱮᱞ ᱚᱵᱷᱤᱡᱟᱱ ᱨᱮᱱᱟᱜ ᱠᱟᱛᱷᱟ ᱞᱟᱹᱭ ᱦᱩᱭᱱᱟ᱾ ᱟᱨ ᱯᱩᱨᱟᱹ ᱱᱚᱣᱟ ᱥᱚᱢᱟᱡᱽ ᱨᱮ, ᱥᱮᱸᱜᱮᱞ ᱥᱚᱢᱟᱡᱽ ᱨᱮ ᱜᱚᱲᱚᱜ ᱞᱟᱹᱜᱤᱫ ᱟᱵᱚ ᱟᱸᱜᱤᱵᱷᱟᱨᱮ ᱜᱚᱜ ᱠᱮᱜᱼᱟ᱾ ᱢᱮᱱ ᱠᱮᱫᱟ, ᱤᱧ ᱦᱚᱸ ᱡᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱱᱚᱜᱼᱚ ᱱᱚᱝᱠᱟᱱ 16 ᱟᱱᱟᱣᱟᱜ ᱵᱟᱹᱲᱤᱡ ᱠᱟᱹᱢᱤ ᱡᱟᱛᱮ ᱵᱟᱝ ᱦᱩᱭᱩᱜ ᱛᱟᱵᱚᱱ ᱢᱟ, ᱱᱚᱣᱟ ᱞᱟᱹᱜᱤᱫ ᱤᱧ ᱥᱮᱸᱜᱮᱞ ᱨᱮᱧ ᱜᱚᱲᱚᱜᱼᱟ᱾ ᱥᱮ ᱟᱡ ᱱᱤᱛᱟᱭ ᱢᱩᱨᱢᱩ ᱜᱮ ᱚᱸᱰᱮ ᱫᱚ ᱥᱮᱸᱜᱮᱞ ᱢᱟᱹᱡᱷᱤ ᱫᱟᱭᱤᱛᱛᱚᱭ ᱦᱟᱛᱟᱣ ᱠᱮᱜᱼᱟ᱾ ᱟᱨ ᱩᱱᱤ ᱥᱟᱶᱛᱮ ᱟᱭᱟᱜ ᱯᱮᱭᱟ ᱯᱚᱨᱤᱵᱟᱨ ᱟᱵᱚ ᱥᱮᱸᱜᱮᱞ ᱯᱚᱨᱤᱵᱟᱨ ᱨᱮᱠᱚ ᱡᱩᱠᱛᱚᱭᱮᱱᱟ᱾ ᱛᱚ ᱥᱟᱨ, ᱱᱚᱜᱼᱚᱭ ᱱᱚᱣᱟ ᱤᱧ ᱯᱟᱦᱴᱟ ᱥᱮᱱ ᱠᱷᱚᱱ ᱨᱤᱯᱳᱨᱴᱤᱝ, ᱟᱨ ᱱᱤᱛ ᱫᱚ ᱚᱲᱟᱜ ᱞᱮ ᱨᱩᱣᱟᱹᱲ ᱠᱟᱱᱟ᱾ ᱟᱫᱚ ᱨᱩᱣᱟᱹᱲ ᱦᱚᱨ ᱨᱮᱜᱮ ᱱᱚᱣᱟ ᱤᱧ ᱨᱤᱯᱳᱨᱴᱤᱝ ᱤᱧ ᱮᱢ ᱠᱮᱜᱼᱟ᱾ ᱢᱟ ᱥᱟᱨ, ᱫᱚᱦᱲᱟ ᱛᱮ ᱡᱚᱦᱟᱨ᱾ ᱟᱨ ᱱᱤᱛ ᱫᱚ ᱚᱫᱷᱚᱨ ᱥᱚᱨᱮᱱᱟᱜ ᱨᱤᱯᱳᱨᱴ ᱵᱚ ᱟᱸᱡᱚᱢ ᱠᱮᱜᱼᱟ᱾ ᱟᱹᱰᱤ ᱵᱮᱥ ᱨᱤᱯᱳᱨᱴ, ᱟᱹᱰᱤ ᱜᱩᱱ ᱢᱟᱱᱟᱣ ᱥᱟᱨᱦᱟᱣ᱾ ᱟᱨ ᱟᱯᱮ ᱯᱩᱨᱟᱹ ᱴᱤᱢ ᱜᱮ ᱟᱹᱰᱤ ᱟᱹᱰᱤ ᱡᱚᱦᱟᱨ᱾ ᱡᱚᱦᱟᱨ ᱥᱟᱨ᱾